ᱮ ᱥᱩᱠᱫᱮᱵ ᱵᱟᱹᱵᱩ᱾ ᱦᱚᱸ᱾ ᱢᱤᱫᱴᱟᱝ ᱠᱩᱲᱤ ᱦᱚᱯᱚᱱ ᱛᱟᱞᱟ ᱧᱤᱫᱟᱹ ᱡᱩᱫᱤ ᱮᱠᱞᱟᱭ ᱪᱟᱞᱟᱜᱼᱟ, ᱢᱮᱱᱠᱷᱟᱱ ᱛᱚᱵᱮ ᱫᱚ ᱢᱤᱫᱴᱟᱝ ᱜᱤᱧ ᱞᱟᱹᱭᱟ, ᱱᱚᱣᱟ ᱫᱚ ᱱᱩᱭ ᱫᱚ ᱯᱟᱞᱮᱱᱮ ᱰᱟᱹᱱᱩᱜ ᱠᱟᱱᱟ᱾ ᱤᱧ ᱦᱚᱸ ᱚᱱᱠᱟ ᱜᱤᱧ ᱵᱷᱟᱹᱵᱤᱭᱮᱫᱼᱟ᱾ ᱩᱱᱟᱹᱝ ᱧᱤᱫᱟᱹ ᱦᱚᱯᱚᱱ ᱵᱟ, ᱚᱱᱠᱟᱱ ᱠᱟᱛᱷᱟ ᱟᱞᱚᱵᱤᱱ ᱞᱟᱹᱭᱟ ᱥᱮ᱾ ᱯᱟᱹᱭᱠᱷᱟᱱᱟ ᱢᱮᱱᱟᱜ ᱛᱟᱵᱚᱱᱟ᱾ ᱯᱟᱹᱭᱠᱷᱟᱱᱟ ᱢᱮᱱᱟᱜ ᱛᱟᱵᱚᱱᱟ, ᱛᱚᱵᱮ ᱪᱮᱫ ᱞᱮᱠᱟ ᱨᱮ ᱵᱟᱭ ᱚᱱᱠᱟᱱᱟ ᱢᱮᱱᱛᱮ ᱵᱤᱱ ᱞᱟᱹᱭᱮᱜᱼᱟ, ᱜᱷᱩᱥᱚ ᱵᱟᱹᱵᱩ? ᱟᱫᱚ ᱚᱱᱠᱟ ᱰᱟᱹᱱ ᱢᱟᱹᱱ ᱠᱟᱛᱷᱟ ᱫᱚ ᱵᱟᱹᱵᱤᱱ ᱢᱮᱱ ᱫᱟᱲᱮᱭᱟᱜᱼᱟ᱾ ᱪᱮᱫ ᱞᱮᱠᱟ ᱨᱮ ᱵᱟᱹᱞᱤᱧ ᱢᱮᱱ ᱫᱟᱲᱮᱭᱟᱜᱼᱟ? ᱟᱹᱞᱤᱧ ᱡᱩᱫᱤ ᱧᱤᱫᱟᱹ 12ᱴᱟ ᱟᱡ ᱮ ᱪᱟᱞᱟᱣ ᱮᱱᱟ ᱩᱱᱟᱹᱝ ᱵᱤᱨ ᱛᱟᱞᱟ, ᱛᱟᱦᱚᱞᱮ ᱠᱷᱟᱱ ᱱᱚᱣᱟ ᱫᱚ ᱪᱮᱫᱟᱜ ᱵᱟᱞᱮ ᱫᱚᱥ ᱫᱟᱲᱮᱭᱟᱵᱤᱱᱟ? ᱱᱤᱛᱚᱜ ᱫᱚ ᱡᱷᱚᱛᱚᱱᱟᱜ ᱜᱮ ᱟᱡ ᱮᱠᱞᱟᱭ ᱞᱟᱹᱭᱮᱜᱼᱟ, ᱡᱮᱛᱮ ᱵᱮᱲᱟ 12ᱴᱟ ᱛᱟᱞᱟ ᱧᱤᱫᱟᱹᱭ ᱪᱟᱞᱟᱣ ᱟᱠᱟᱱᱟ᱾ ᱴᱷᱤᱠ ᱜᱮᱭᱟ, ᱴᱷᱤᱠ ᱜᱮᱭᱟ ᱦᱚᱯᱚᱱ ᱵᱟ, ᱛᱮᱦᱮᱧ ᱞᱤᱧ ᱞᱟᱹᱭ ᱩᱛᱟᱹᱨ ᱟᱵᱤᱱ ᱠᱟᱱᱟ, ᱱᱩᱭ ᱠᱷᱚᱲᱤ ᱵᱟᱹᱵᱩ ᱡᱩᱫᱤ ᱟᱨ ᱡᱟᱦᱟᱸ ᱛᱤᱥᱤᱧ ᱧᱟᱢᱮᱭᱟ, ᱦᱚᱴᱚᱜ ᱛᱚᱯᱟᱜ ᱠᱟᱛᱮ ᱟᱯᱲᱟ ᱨᱤᱧ ᱟᱠᱟ ᱦᱚᱴᱚ ᱠᱟᱭᱟ᱾ ᱟᱢ ᱦᱚᱸᱧ ᱞᱟᱹᱭᱟᱢ ᱠᱟᱱᱟ ᱜᱷᱩᱥᱚ ᱵᱟᱹᱵᱩ, ᱚᱱᱠᱟ ᱤᱧ ᱦᱚᱯᱚᱱ ᱩᱫᱩᱜ ᱠᱟᱛᱮ ᱵᱟᱢ ᱞᱟᱹᱭ ᱫᱟᱲᱮᱭᱟᱜᱼᱟ᱾ ᱚᱱᱠᱟᱧ ᱞᱟᱹᱭ ᱠᱷᱟᱱ ᱫᱚ ᱛᱚᱵᱮ ᱟᱹᱵᱤᱱ ᱵᱟᱱᱟ ᱦᱚᱲ ᱵᱤᱱ ᱰᱟᱹᱱ ᱜᱮᱭᱟ᱾ ᱮ ᱵᱟᱹᱵᱩ, ᱠᱷᱚᱲᱤ, ᱠᱷᱚᱲᱤᱭᱟ᱾ ᱪᱮᱫ ᱵᱟ? ᱚᱠᱟᱛᱮᱢ ᱪᱟᱞᱟᱣ ᱜᱚᱫᱚᱜ ᱠᱟᱱᱟ? ᱮ ᱵᱟ, ᱪᱟᱞᱟᱣ ᱫᱚ ᱚᱱᱟ ᱞᱟᱛᱟᱨ ᱴᱚᱞᱟᱧ ᱪᱟᱞᱟᱜ ᱠᱟᱱᱟ᱾ ᱩᱱᱤ ᱥᱤᱵᱚᱭ ᱯᱷᱳᱱ ᱞᱮᱜᱼᱟᱭ, ᱞᱟᱹᱭᱮᱜᱼᱟᱭ, "ᱦᱮᱡ ᱧᱚᱜᱚᱜ ᱢᱮᱥᱮ ᱟᱞᱮ ᱚᱲᱟᱜ ᱠᱟᱹᱡ᱾" ᱮ ᱵᱟ, ᱟᱞᱚ ᱥᱮᱢ ᱫᱟᱬᱟᱱᱟ, ᱚᱱᱮ ᱡᱷᱤᱸᱜᱟᱹ ᱠᱚᱞᱟᱝ ᱨᱚᱦᱚᱭ ᱟᱠᱟᱫ ᱫᱚ, ᱚᱱᱟ ᱠᱚ ᱡᱷᱟᱴᱟ ᱦᱩᱭᱩᱜᱼᱟ᱾ ᱡᱷᱟᱴᱟ ᱟᱞᱟᱝ ᱵᱟ? ᱦᱳᱭ, ᱠᱟᱨᱞᱟ ᱠᱚ᱾ ᱮ ᱵᱟ, ᱦᱳᱭ, ᱴᱷᱤᱠ ᱜᱮᱭᱟ, ᱡᱷᱟᱴᱟ ᱟᱞᱟᱝ, ᱚᱱᱟ ᱫᱷᱤᱱᱟᱹᱝ ᱛᱟᱨᱟᱥᱤᱧ ᱛᱟᱨᱟᱥᱤᱧ ᱱᱟᱜ ᱞᱟᱝ ᱡᱷᱟᱴᱟᱜᱼᱟ᱾ ᱱᱤᱛ ᱫᱚ ᱩᱱᱤ ᱦᱚᱦᱚ ᱠᱟᱣᱫᱤᱧᱟ ᱥᱮ, ᱚᱸᱰᱮᱧ ᱪᱟᱞᱟᱣ ᱧᱚᱜᱚᱜᱼᱟ᱾ ᱪᱮᱫ ᱠᱟᱹᱢᱤ ᱛᱮ ᱜᱚᱲᱚᱣᱟᱹᱧ ᱦᱟᱱᱛᱮ ᱦᱟᱱᱟ ᱚᱢᱚᱨ ᱫᱟ ᱥᱮᱱ᱾ ᱮ ᱵᱟᱹᱵᱩ, ᱟᱫᱚ ᱦᱩᱱᱟᱹᱝ ᱱᱤᱛᱚᱜ ᱞᱟᱝ ᱪᱷᱩᱴᱟᱹᱣ ᱡᱟᱣᱨᱟ ᱞᱮᱱᱠᱷᱟᱱ ᱫᱚ ᱟᱞᱟᱝ ᱜᱮᱞᱟᱝ ᱥᱩᱵᱤᱫᱷᱟ ᱠᱚᱜᱼᱟ ᱦᱩᱱᱟᱹᱝ᱾ ᱮ ᱵᱟ, ᱦᱳᱭ, ᱥᱩᱵᱤᱫᱷᱟ ᱢᱟᱞᱟᱝ ᱥᱩᱵᱤᱫᱷᱟ ᱠᱚᱜᱼᱟ᱾ ᱟᱫᱚ ᱮᱱᱟ ᱥᱮᱛᱟᱜ ᱥᱮᱛᱟᱜ ᱞᱟᱝ ᱪᱷᱩᱴᱟᱹᱣ ᱞᱮᱱᱠᱷᱟᱱ ᱜᱟᱱ ᱠᱚᱜᱼᱟ᱾ ᱱᱤᱛᱚᱜ ᱢᱟ ᱱᱚᱜᱼᱚᱭ ᱥᱤᱛᱩᱝ ᱠᱮᱜᱼᱟ᱾ ᱮ ᱵᱟ, ᱴᱷᱤᱠ ᱜᱮᱭᱟ, ᱫᱩ ᱛᱚᱵᱮ ᱪᱟᱞᱟᱜ ᱢᱮ, ᱦᱳᱭ᱾ ᱦᱳᱭ, ᱫᱷᱤᱱᱟᱹᱝ ᱛᱟᱨᱟᱥᱤᱧ ᱱᱟᱜ ᱞᱟᱝ ᱡᱷᱟᱴᱟ ᱜᱚᱫ ᱠᱟᱜᱼᱟ᱾ ᱦᱳᱭ ᱛᱚᱵᱮ᱾ ᱮ ᱦᱤᱞᱤ᱾ ᱠᱷᱚᱲᱤ ᱦᱮᱡ ᱮᱱᱟᱢ ᱵᱟ? ᱫᱩᱲᱩᱵᱚᱜ ᱢᱮ ᱢᱟ᱾ ᱮ ᱦᱤᱞᱤ᱾ ᱦᱚᱸ᱾ ᱤᱧ ᱫᱟᱫᱟ ᱫᱚ ᱚᱠᱟ ᱟᱠᱟᱱᱟ? ᱟᱢ ᱫᱟᱫᱟ ᱚᱠᱟ ᱥᱮᱱ ᱛᱟᱨ ᱚᱱᱛᱮ ᱪᱟᱞᱟᱣ ᱟᱠᱟᱱᱟᱭ᱾ ᱚᱱᱛᱮ ᱪᱟᱞᱟᱣ ᱟᱠᱟᱱᱟᱭ? ᱦᱳᱭ᱾ ᱚᱲᱟᱜ ᱨᱮᱫᱚ ᱵᱟᱹᱱᱩᱜ ᱟᱠᱟᱫᱮ? ᱵᱟᱹᱱᱩᱜ ᱟᱠᱟᱫᱮᱭᱟ᱾ ᱭᱟ ᱢᱟ, ᱤᱧ ᱢᱟ ᱤᱧ ᱫᱟᱫᱟ ᱴᱷᱮᱱ ᱜᱤᱧ ᱦᱮᱡ ᱞᱮᱱ ᱫᱚ᱾ ᱟᱫᱚ ᱟᱢ ᱫᱟᱫᱟ ᱴᱷᱮᱱ ᱫᱚ ᱪᱮᱫ ᱪᱤᱠᱟᱹᱢ ᱦᱮᱡ ᱞᱮᱱᱟ? ᱚ, ᱤᱧ ᱫᱟᱫᱟ ᱴᱷᱮᱱ ᱪᱮᱫ ᱪᱤᱠᱟᱹᱧ ᱦᱮᱡ ᱞᱮᱱᱟ ᱵᱟ? ᱦᱳᱭ᱾ ᱤᱧ ᱫᱟᱫᱟ ᱴᱷᱮᱱ ᱚᱱᱟ ᱥᱟᱭᱠᱮᱞ ᱤᱫᱤ ᱜᱤᱧ ᱦᱮᱡ ᱞᱮᱱᱟ᱾ ᱥᱟᱭᱠᱮᱞ ᱤᱫᱤ ᱟᱛᱮ, ᱟᱞᱮᱭᱟᱜ ᱥᱟᱭᱠᱮᱞ ᱢᱟ ᱚᱱᱟ ᱢᱟ ᱞᱤᱠ ᱟᱠᱟᱱᱟ᱾ ᱟᱫᱚ ᱚᱱᱟ ᱥᱟᱭᱠᱮᱞ ᱤᱫᱤ ᱟᱛᱮ ᱜᱩᱢᱤᱫ ᱥᱮᱱᱤᱧ ᱪᱟᱞᱟᱣ ᱠᱚᱜᱼᱟ᱾ ᱜᱩᱢᱤᱫ ᱥᱮᱱᱮᱢ ᱪᱟᱞᱟᱣ ᱠᱚᱜᱼᱟ? ᱦᱳᱭ, ᱜᱩᱢᱤᱫ ᱥᱮᱱᱤᱧ ᱪᱟᱞᱟᱣ ᱠᱚᱜᱼᱟ, ᱚᱱᱟ ᱠᱷᱮᱲᱚ ᱵᱩᱴ ᱪᱤᱨᱟᱹ ᱟᱠᱟᱱ ᱛᱤᱧᱟ, ᱱᱟᱣᱟᱱᱟᱜ ᱟᱹᱜᱩ ᱡᱚᱝ ᱠᱚᱜᱼᱟ᱾ ᱚ ᱦᱚ ᱦᱚ᱾ ᱦᱳᱭ, ᱦᱚᱞᱟ ᱜᱮ ᱟᱢ ᱫᱟᱫᱟᱭ ᱡᱩᱛᱨᱟᱹᱣ ᱟᱹᱜᱩ ᱠᱟᱫ ᱛᱟᱦᱮᱱᱟ ᱚᱱᱟ ᱥᱟᱭᱠᱮᱞ᱾ ᱤᱫᱤ ᱠᱷᱟᱱᱮᱢ ᱤᱫᱤ ᱢᱮ ᱛᱚᱵᱮ᱾ ᱚ, ᱥᱟᱭᱠᱮᱞ ᱫᱚ ᱚᱲᱟᱜ ᱨᱮᱜᱮ ᱢᱮᱱᱟᱜᱼᱟ ᱵᱟ? ᱦᱳᱭ, ᱚᱲᱟᱜ ᱨᱮᱜᱮ ᱢᱮᱱᱟᱜ ᱟᱠᱟᱫᱼᱟ᱾ ᱚ, ᱮ ᱦᱤᱞᱤ᱾ ᱪᱮᱫ? ᱭᱟ, ᱦᱳᱭ, ᱤᱫᱤ ᱫᱩᱧ ᱤᱫᱤᱭᱟ᱾ ᱟᱫᱚ ᱛᱮ ᱠᱟᱹᱴᱷᱤ ᱧᱟᱢ ᱜᱚᱫ ᱟᱹᱧ ᱢᱮ᱾ ᱯᱟᱪᱮ ᱠᱩᱞᱩᱯ ᱟᱠᱟᱫ ᱠᱟᱱ ᱥᱟᱭᱠᱮᱞ ᱠᱚ᱾ ᱵᱟᱭ ᱠᱩᱞᱩᱯ ᱟᱠᱟᱫ, ᱟᱢ ᱫᱟᱫᱟ ᱫᱚ ᱵᱟᱭ ᱠᱩᱞᱩᱯ ᱜᱮᱭᱟ ᱯᱟᱨᱟ ᱥᱟᱭᱠᱮᱞ ᱜᱮ᱾ ᱮ ᱦᱤᱞᱤ, ᱦᱚᱸ᱾ ᱛᱚᱵᱮᱧ ᱤᱫᱤᱭᱮᱫᱼᱟ, ᱦᱳᱭ᱾ ᱦᱳᱭ, ᱤᱫᱤ ᱢᱮ᱾ ᱟᱨ ᱪᱮᱫ ᱠᱟᱛᱷᱟ ᱢᱟᱥᱮ? ᱦᱚᱸ᱾ ᱟᱢ ᱫᱚ ᱟᱢ ᱫᱟᱫᱟ ᱥᱟᱭᱠᱮᱞ ᱨᱮᱜᱮᱢ ᱫᱮᱡᱚᱜ, ᱤᱧᱟᱹᱜ ᱥᱟᱭᱠᱮᱞ ᱨᱮᱦᱚᱸ ᱢᱤᱫ ᱫᱤᱱ ᱠᱟᱨᱛᱮ ᱫᱮᱡᱚᱜ ᱢᱮᱥᱮ᱾ ᱠᱷᱟᱨᱟᱯ ᱟᱥᱮ ᱵᱮᱥ ᱟᱢ ᱛᱚᱵᱮ ᱨᱮᱥᱮᱢ ᱵᱩᱡᱷᱟᱹᱣᱟ᱾ ᱟᱢᱟᱜ ᱥᱟᱭᱠᱮᱞ ᱨᱮ ᱫᱮᱡᱚᱜᱼᱟ? ᱦᱳᱭ᱾ ᱮ ᱦᱤᱞᱤ᱾ ᱦᱚᱸ᱾ ᱭᱟ, ᱦᱳᱭ, ᱫᱮᱡ ᱫᱩᱧ ᱫᱮᱡᱚᱜ ᱜᱮᱭᱟ, ᱵᱟᱝᱟ ᱢᱮᱱᱛᱮ ᱫᱚ ᱵᱟᱝᱟ᱾ ᱟᱫᱚ ᱪᱤᱠᱟᱹᱧ ᱫᱮᱡᱚᱜᱼᱟ ᱢᱟᱥᱮ? ᱡᱩᱫᱤ ᱟᱢᱟᱜ ᱥᱟᱭᱠᱮᱞ ᱨᱮ ᱤᱧᱤᱧ ᱫᱮᱡ ᱮᱱᱟ, ᱟᱫᱚ ᱤᱧ ᱫᱟᱫᱟ ᱡᱩᱫᱤ ᱵᱟᱲᱟᱭ ᱧᱟᱢᱟᱭ, ᱢᱮᱱᱠᱷᱟᱱ ᱟᱫᱚ ᱩᱱᱤ ᱫᱚ ᱵᱮᱥ ᱱᱟᱜ ᱵᱷᱟᱹᱵᱤᱧ ᱛᱮ ᱴᱷᱤᱠ ᱱᱟᱢ ᱴᱷᱚᱠᱟᱣ ᱦᱚᱪᱚᱧᱟ ᱤᱧ ᱫᱟᱫᱟ ᱴᱷᱮᱱ ᱠᱷᱚᱱ᱾ ᱟᱢ ᱫᱟᱫᱟ ᱠᱚᱫᱚ ᱱᱟᱜ ᱵᱟᱭ ᱵᱟᱲᱟᱭ ᱧᱟᱢ ᱞᱟᱝᱟ᱾ ᱵᱟᱭ ᱵᱟᱲᱟᱭ ᱧᱟᱢ ᱞᱟᱝᱟ ᱵᱟ? ᱵᱟᱝ, ᱵᱟᱭ ᱵᱟᱲᱟᱭ ᱧᱟᱢ ᱞᱟᱝᱟ᱾ ᱴᱷᱤᱠ ᱜᱮᱭᱟ ᱦᱤᱞᱤ, ᱡᱚᱠᱷᱚᱱ ᱟᱢᱮᱢ ᱢᱚᱱᱮ ᱠᱮᱴᱮᱡ ᱟᱠᱟᱫ ᱟᱢᱟᱜ ᱥᱟᱭᱠᱮᱞ ᱨᱤᱧ ᱫᱮᱡᱚᱜ ᱜᱮᱭᱟ, ᱴᱷᱤᱠ ᱜᱮᱭᱟ, ᱛᱚᱵᱮᱧ ᱫᱮᱡᱚᱜᱼᱟ᱾ ᱮ ᱦᱤᱞᱤ, ᱦᱚᱸ᱾ ᱦᱟᱯᱮ ᱱᱤᱛ ᱫᱩᱧ ᱪᱟᱞᱟᱣ ᱞᱮᱱ ᱜᱮ᱾ ᱱᱤᱛ ᱫᱚ ᱤᱧ ᱫᱟᱫᱟ ᱥᱟᱭᱠᱮᱞ ᱨᱤᱧ ᱫᱮᱡᱚᱜᱼᱟ, ᱫᱷᱤᱱᱟᱹᱝ ᱟᱹᱭᱩᱵ ᱫᱚ ᱱᱟᱜ ᱟᱢᱟᱜ ᱥᱟᱭᱠᱮᱞ ᱨᱤᱧ ᱫᱮᱡᱚᱜᱼᱟ᱾ ᱮ ᱦᱤᱞᱤ, ᱭᱟ, ᱟᱨ ᱢᱤᱫᱴᱮᱱ ᱠᱟᱛᱷᱟ, ᱟᱹᱭᱩᱵ ᱦᱮᱡ ᱢᱟᱧ ᱦᱤᱡᱩᱜᱼᱟ, ᱟᱫᱚ ᱚᱲᱟᱜ ᱩᱛᱟᱹᱨᱤᱧ ᱦᱤᱡᱩᱜᱼᱟ ᱥᱮ? ᱚᱱᱟ ᱥᱚᱥᱚ ᱞᱟᱴᱟ ᱥᱮᱱ ᱱᱟᱜ ᱦᱤᱡᱩᱜ ᱢᱮ, 12ᱴᱟ ᱠᱚ ᱥᱮᱱ᱾ ᱚ ᱦᱚ, 12ᱴᱟ ᱠᱚ ᱥᱮᱱ ᱚᱱᱟ ᱥᱚᱥᱚ ᱞᱟᱴᱟ ᱥᱮᱱᱤᱧ ᱦᱤᱡᱩᱜᱼᱟ ᱵᱟ? ᱦᱳᱭ, ᱚᱱᱛᱮ ᱨᱮ ᱱᱟᱜ ᱩᱰᱩᱠ ᱦᱟᱛᱟᱲ ᱠᱚᱜᱼᱟ᱾ ᱩᱰᱩᱠ ᱦᱟᱛᱟᱲ ᱠᱚᱜᱼᱟ? ᱦᱳᱭ᱾ ᱴᱷᱤᱠ ᱜᱮᱭᱟ ᱦᱤᱞᱤ, ᱛᱚᱵᱮᱧ ᱪᱟᱞᱟᱣ ᱞᱮᱱ ᱜᱮ᱾ ᱦᱳᱭ, ᱛᱚᱵᱮ ᱪᱟᱞᱟᱜ ᱢᱮ ᱫᱩ᱾ ᱫᱟᱫᱩ, ᱟᱢ ᱫᱚ ᱚᱠᱟᱛᱮᱢ ᱪᱟᱞᱟᱜ ᱠᱟᱱᱟ? ᱥᱤᱭᱳᱜ ᱚᱠᱟᱛᱤᱧ ᱪᱟᱞᱟᱜ ᱠᱟᱱᱟ? ᱮᱢᱚᱱᱤ ᱥᱤᱭᱳᱜ ᱤᱧ ᱪᱟᱞᱟᱜ ᱠᱟᱱᱟ᱾ ᱚ ᱦᱚᱸ, ᱥᱤᱭᱳᱜ ᱮᱢ ᱪᱟᱞᱟᱜ ᱠᱟᱱᱟ ᱵᱟᱝ? ᱦᱳᱭ᱾ ᱟᱸᱡᱚᱢ ᱢᱮ, ᱟᱢᱟᱜ ᱯᱷᱳᱱ ᱢᱟ ᱵᱟᱹᱪᱩᱜ ᱛᱟᱢᱟ᱾ ᱦᱳᱭ᱾ ᱟᱢ ᱫᱚ ᱦᱟᱱᱟ ᱥᱮᱛᱟᱜ ᱤᱧ ᱪᱟᱞᱟᱣ ᱞᱮᱱᱟ, ᱚᱠᱟᱛᱮᱢ ᱪᱟᱞᱟᱣ ᱞᱮᱱ ᱛᱟᱦᱮᱸᱫ ᱛᱮ? ᱚᱲᱟᱜ ᱨᱮᱢᱟ ᱵᱟᱢ ᱛᱟᱦᱮᱸ ᱞᱮᱱᱟ᱾ ᱥᱮᱛᱟᱜ ᱵᱮᱲᱟ ᱫᱚ ᱟᱫᱚ ᱚᱱᱛᱮ ᱡᱷᱟᱲᱟ ᱥᱮᱱᱤᱧ ᱪᱟᱞᱟᱣ ᱠᱚᱜᱼᱟ᱾ ᱡᱷᱟᱲᱟ ᱥᱮᱱ? ᱟᱢᱟᱜ ᱫᱤᱱ ᱥᱟᱨᱟ ᱠᱟᱹᱢᱤ ᱜᱮ ᱠᱟᱹᱢᱤ ᱜᱮ, ᱠᱚᱢ ᱥᱮ ᱠᱚᱢ ᱤᱧ ᱥᱟᱞᱟᱜ ᱨᱮᱦᱚᱸ ᱠᱟᱹᱴᱤᱡ ᱧᱮᱯᱮᱞ ᱧᱚᱜᱚᱜ ᱢᱮ᱾ ᱧᱮᱯᱮᱞ ᱠᱟᱛᱷᱟᱢ ᱞᱟᱹᱭᱮᱜᱼᱟ᱾ ᱱᱚᱜᱼᱚᱭ ᱞᱟᱝ ᱱᱚᱝᱠᱟ, ᱱᱚᱜᱼᱚᱭ ᱞᱟᱝ ᱧᱮᱯᱮᱞ ᱠᱟᱱ ᱜᱮ ᱫᱚ᱾ ᱧᱮᱯᱮᱞ ᱫᱚ ᱱᱚᱝᱠᱟ ᱧᱮᱯᱮᱞ ᱫᱚ ᱤᱧ ᱫᱚ ᱵᱟᱝ᱾ ᱟᱫᱚ ᱪᱮᱫ ᱞᱮᱠᱟ? ᱟᱫᱚ ᱪᱮᱫ ᱞᱮᱠᱟ? ᱟᱢ ᱫᱚ ᱠᱟᱹᱴᱤᱡ ᱪᱟᱞᱟᱝ ᱤᱧ ᱥᱟᱞᱟᱜ ᱴᱟᱭᱤᱢ ᱦᱚᱸ ᱨᱚᱯᱚᱲ ᱞᱟᱹᱜᱤᱫ ᱦᱚᱸ ᱵᱟᱢ ᱮᱢᱮᱜᱼᱟ᱾ ᱮ, ᱴᱟᱭᱤᱢ ᱫᱚ ᱱᱚᱜᱼᱚᱭ ᱫᱚ ᱟᱫᱚ ᱪᱮᱫ ᱞᱮᱠᱟ ᱞᱟᱝ ᱨᱚᱯᱚᱲᱟ ᱞᱟᱹᱭ ᱢᱮᱥᱮ? ᱟᱸᱡᱚᱢ ᱢᱮ᱾ ᱦᱚᱸ᱾ ᱛᱤᱨᱮ ᱥᱤᱭᱳᱜ ᱮᱢ, ᱥᱤ ᱦᱩᱭᱟᱢ ᱛᱤᱨᱮ? ᱥᱤ ᱵᱟ, ᱤᱱᱟᱹ ᱦᱚᱸ᱾ 12ᱴᱟ ᱜᱚᱫᱚᱜᱼᱟ᱾ 12ᱴᱟ ᱜᱚᱫᱚᱜᱼᱟ? ᱦᱳᱭ, 12ᱴᱟ ᱫᱚ ᱵᱟᱝ ᱨᱮᱦᱚᱸ ᱚᱱᱮ 10ᱴᱟ, 11ᱴᱟ, ᱤᱱᱟᱹ ᱵᱷᱤᱛᱨᱤᱧ ᱟᱲᱟᱜᱟ ᱱᱟᱦᱟᱜ᱾ ᱚ, ᱴᱷᱤᱠ ᱜᱮᱭᱟ ᱛᱚᱵᱮ, ᱥᱤᱭᱳᱜ ᱟᱲᱟᱜ ᱞᱮᱠᱷᱟᱱ 4ᱴᱟ ᱠᱚᱥᱮᱫ ᱞᱟᱝ ᱧᱟᱯᱟᱢᱚᱜᱼᱟ, ᱦᱳᱭ᱾ 4ᱴᱟ ᱠᱚᱥᱮᱫ ᱞᱟᱝ ᱧᱟᱯᱟᱢᱚᱜᱼᱟ? ᱦᱳᱭ᱾ ᱫᱤᱱ ᱵᱮᱲᱟ? ᱦᱳᱭ᱾ ᱵᱟᱝᱟ, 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 ᱤᱧ ᱫᱚ 4ᱴᱟ ᱠᱚᱥᱮᱫ ᱫᱚ ᱵᱟᱹᱧ ᱧᱟᱯᱟᱢ ᱫᱟᱲᱮᱭᱟᱜᱼᱟ᱾ ᱪᱮᱫᱟᱜ ᱢᱟᱥᱮ, ᱱᱚᱜᱼᱚᱭ ᱟᱢ ᱥᱟᱞᱟᱜ ᱡᱩᱫᱤ ᱤᱧ ᱱᱟᱦᱟᱜ ᱠᱚ ᱧᱮᱞ ᱧᱟᱢᱮ ᱠᱷᱟᱱ, ᱴᱷᱤᱠ ᱱᱟᱦᱟᱜ ᱟᱢ ᱫᱟᱫᱟ ᱠᱚ ᱤᱧ ᱠᱚ ᱨᱚᱦᱮᱫ ᱜᱚᱫ ᱠᱟᱹᱧᱟ᱾ ᱪᱮᱫᱟᱜ ᱥᱮ ᱟᱯᱮ ᱢᱟ ᱠᱤᱥᱟᱹᱬ ᱦᱚᱲ ᱠᱟᱱᱟ ᱯᱮ ᱥᱮ, ᱟᱨ ᱤᱧ ᱢᱟ ᱨᱮᱸᱜᱮᱡ ᱦᱚᱲ᱾ ᱟᱢ ᱞᱟᱹᱭ ᱢᱮ ᱢᱟᱥᱮ, ᱤᱧ ᱫᱟᱫᱟ ᱛᱟᱠᱚ ᱱᱚᱝᱠᱟ ᱵᱚᱛᱚᱨ ᱛᱮᱫᱚ ᱤᱧ ᱥᱟᱞᱟᱜ ᱫᱚ ᱪᱤᱠᱟᱹᱛᱮ ᱟᱫᱚᱢ ᱫᱩᱞᱟᱹᱲᱟ ᱟᱨ ᱤᱧ ᱫᱚ ᱪᱤᱠᱟᱹᱛᱮ ᱢᱟᱱᱮᱢ ᱟᱯᱱᱟᱨᱤᱧᱟ, ᱞᱟᱹᱭ ᱢᱮ ᱢᱟᱥᱮ᱾ ᱟᱯᱱᱟᱨ ᱢᱮᱜᱮ ᱱᱟᱦᱟᱜ, ᱛᱟᱭᱚᱢ ᱛᱮ ᱱᱟᱦᱟᱜ ᱤᱧ ᱟᱯᱱᱟᱨ ᱢᱮᱭᱟ᱾ ᱟᱨᱦᱚᱸ ᱱᱚᱰᱮ ᱞᱟᱝ ᱨᱚᱯᱚᱲ ᱠᱟᱱᱟ, ᱟᱨᱦᱚᱸ ᱚᱠᱚᱭ ᱠᱚ ᱧᱮᱞ ᱮᱢᱟ ᱞᱟᱝᱟ᱾ ᱦᱚᱲ ᱫᱚ ᱧᱮᱞ ᱦᱚᱪᱚ ᱟᱠᱚ ᱢᱮ, ᱤᱧ ᱫᱚ ᱦᱚᱲ ᱠᱚᱫᱚ ᱵᱟᱹᱧ ᱵᱟᱛᱟᱣ ᱠᱚᱣᱟ, ᱟᱸᱡᱚᱢ ᱢᱮ᱾ ᱦᱚᱸ᱾ ᱪᱮᱫ ᱢᱟᱥᱮ? ᱵᱟᱝᱟ, ᱫᱤᱱ ᱵᱮᱲᱟ ᱫᱚ ᱵᱟᱹᱧ ᱧᱮᱯᱮᱞ ᱫᱟᱲᱮᱭᱟᱜᱼᱟ᱾ ᱛᱟᱦᱞᱮ ᱠᱷᱟᱱ ᱫᱤᱱ ᱵᱮᱲᱟ ᱵᱟᱢ ᱪᱟᱞᱟᱜ ᱠᱷᱟᱱ ᱦᱟᱹᱛᱤ ᱞᱟᱜᱟᱢ ᱪᱟᱞᱟᱜᱼᱟ? ᱦᱟᱹᱛᱤ ᱞᱟᱜᱟ? ᱦᱳᱭ᱾ ᱟᱹᱭᱩᱵ? ᱦᱳᱭ᱾ ᱴᱷᱤᱠ ᱜᱮᱭᱟ ᱛᱚᱵᱮ, ᱟᱹᱭᱩᱵ ᱫᱚ ᱜᱟᱱᱚᱜ ᱜᱮᱭᱟ᱾ ᱦᱳᱭ, ᱴᱷᱤᱠ ᱜᱮᱭᱟ ᱛᱚᱵᱮ, ᱦᱟᱹᱛᱤ ᱠᱚ ᱦᱮᱡ ᱮᱱ ᱵᱟᱠᱚ ᱦᱮᱡ ᱮᱱ ᱦᱮᱞᱟ᱾ ᱦᱚᱸ᱾ ᱟᱞᱟᱝ 12ᱴᱟ ᱠᱚᱥᱮᱫ ᱞᱟᱝ ᱧᱟᱯᱟᱢᱚᱜᱼᱟ ᱛᱚ᱾ ᱦᱚᱸ, ᱦᱚᱸ, ᱴᱷᱤᱠ ᱜᱮᱭᱟ ᱛᱚᱵᱮ᱾ ᱢᱟ ᱛᱚᱵᱮᱧ ᱪᱟᱞᱟᱜ ᱠᱟᱱᱟ, ᱦᱳᱭ᱾ ᱚᱠᱚᱭ ᱠᱚ ᱧᱮᱞ ᱮᱢᱟᱱᱤᱧᱟ, ᱚᱠᱚᱭ ᱵᱟᱠᱚ ᱟᱨᱦᱚᱸ᱾ ᱫᱩ, ᱟᱢ ᱫᱚ ᱪᱟᱞᱟᱜ ᱟᱢ ᱫᱩ᱾ ᱧᱮᱞᱮ ᱢᱮᱥᱮ, ᱱᱩᱭ ᱢᱟ ᱤᱧ ᱥᱟᱞᱟᱜ ᱠᱟᱹᱴᱤᱡ ᱛᱟᱞᱟᱝ ᱱᱤᱱᱟᱹᱜ ᱜᱟᱱ ᱞᱟᱹᱜᱤᱫ ᱦᱚᱸ ᱵᱟᱭ ᱮᱢᱮᱜᱼᱟ ᱥᱚᱢᱚᱭ ᱢᱟ᱾ ᱮᱱᱟ ᱱᱩᱭ ᱵᱟᱫᱚᱞ ᱫᱚ ᱦᱤᱡᱩᱜᱼᱟᱭ ᱥᱮ ᱵᱟᱭ ᱦᱤᱡᱩᱜᱼᱟ? ᱠᱷᱟᱹᱞᱤ ᱩᱛᱤ ᱥᱩᱛᱤ ᱜᱮ ᱧᱟᱯᱟᱢᱚᱜ ᱢᱟᱭ ᱵᱚᱛᱚᱨᱚᱜ ᱠᱟᱱ ᱫᱚ᱾ ᱤᱧ ᱫᱚᱧ ᱞᱟᱹᱭ ᱠᱟᱫ ᱫᱮᱭᱟ ᱱᱤᱦᱟᱹᱛᱮ ᱦᱤᱡᱩᱜ ᱢᱮ, ᱟᱨ ᱤᱧ ᱫᱚ ᱱᱚᱣᱟ ᱪᱮᱫ ᱞᱮᱠᱟ ᱠᱚ ᱨᱟᱜᱮᱜᱼᱟ ᱪᱮᱬᱮ ᱠᱚ, ᱵᱚᱛᱚᱨ ᱜᱮ ᱵᱩᱡᱷᱟᱹᱜ ᱠᱟᱱᱟ᱾ ᱟᱨ ᱥᱟᱹᱨᱤ ᱥᱟᱹᱨᱤ ᱡᱩᱫᱤ ᱴᱷᱟᱹᱠᱩᱨ ᱠᱚᱠᱚ ᱦᱤᱡᱩᱜᱼᱟ ᱢᱮᱱᱠᱷᱟᱱ ᱟᱨᱦᱚᱸ ᱛᱮᱦᱮᱧ ᱦᱚᱸ ᱵᱟᱹᱞᱤᱧ ᱧᱟᱯᱟᱢ ᱫᱟᱲᱮᱭᱟᱜᱼᱟ ᱱᱟᱦᱟᱜ᱾ ᱤᱧ ᱫᱚ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ, ᱧᱟᱯᱟᱢᱚᱜ ᱞᱟᱹᱜᱤᱫ ᱤᱧ ᱫᱚ ᱪᱮᱫ ᱞᱮᱠᱟᱧ ᱵᱩᱡᱷᱟᱹᱣᱮᱫ ᱠᱷᱟᱡ ᱫᱚ᱾ ᱮ ᱢᱩᱱᱤ, ᱥᱮᱴᱮᱨᱮᱱᱟᱹᱧ᱾ ᱥᱮᱴᱮᱨᱮᱱᱟᱹᱧ᱾ ᱞᱚᱜᱚᱱ ᱫᱚ ᱵᱟᱢ ᱦᱮᱡ ᱫᱟᱲᱮᱭᱟᱜ ᱠᱟᱱᱟ ᱥᱮ? ᱭᱟ, ᱞᱚᱜᱚᱱ ᱫᱚ ᱞᱚᱜᱚᱱ ᱜᱮ, ᱟᱫᱚ ᱦᱚᱲ ᱠᱚᱧ ᱧᱮᱞᱮᱫ ᱠᱚᱣᱟ, ᱤᱧ ᱢᱮᱱᱮᱫ ᱡᱟᱹᱯᱤᱫ ᱟᱠᱟᱫ ᱠᱚ ᱥᱮ ᱵᱟᱠᱚ ᱡᱟᱹᱯᱤᱫ ᱟᱠᱟᱫᱼᱟ, ᱟᱨ ᱵᱟᱠᱷᱟᱱ ᱠᱚ ᱵᱟᱰᱟᱭ ᱧᱟᱢ ᱮᱢᱟ ᱞᱟᱝᱟ ᱢᱮᱱᱠᱷᱟᱱ ᱦᱟᱸᱜ ᱠᱟᱛᱷᱟ ᱠᱷᱟᱨᱟᱯᱚᱜᱼᱟ ᱦᱟᱸᱜ᱾ ᱟᱨ ᱤᱧ ᱵᱟᱰᱟᱭ ᱧᱟᱢ ᱞᱮᱠᱷᱟᱱ ᱫᱚᱠᱚ ᱪᱤᱠᱟᱹ ᱜᱚᱫᱚᱜ ᱜᱮ? ᱵᱟᱰᱟᱭ ᱧᱟᱢ ᱞᱮᱱᱠᱷᱟᱱ ᱦᱟᱸᱜ ᱟᱞᱟᱝ ᱵᱟᱯᱞᱟᱜ ᱟᱞᱟᱝ᱾ ᱵᱟᱯᱞᱟᱜ ᱟᱞᱟᱝ? ᱦᱳᱭ, ᱵᱟᱯᱞᱟ ᱫᱚᱞᱟᱝ ᱵᱟᱯᱞᱟᱜᱼᱟ, ᱢᱮᱱᱠᱷᱟᱱ ᱩᱱᱤ ᱟᱢ ᱫᱟᱫᱟ, ᱩᱱᱤ ᱟᱢ ᱫᱟᱫᱟ ᱡᱮ ᱩᱱᱟᱹᱜ ᱮ ᱨᱟᱹᱜᱤᱭᱟ, ᱤᱧ ᱢᱟ ᱟᱢ ᱫᱟᱫᱟ ᱜᱤᱧ ᱵᱚᱛᱚᱨᱟᱭᱟ ᱯᱟᱨᱟ, ᱚᱱᱟ ᱠᱷᱟᱹᱛᱤᱨ ᱛᱮᱜᱮ ᱢᱟᱱᱮ ᱵᱚᱛᱚᱨ ᱧᱚᱜᱚᱜ ᱠᱟᱹᱱᱟᱹᱧ᱾ ᱪᱮᱫᱟᱜ ᱥᱮ ᱟᱯᱮ ᱢᱟ ᱠᱤᱥᱟᱹᱬ ᱦᱚᱲ ᱥᱮ᱾ ᱚᱱᱟ ᱠᱤᱥᱟᱹᱬ ᱠᱤᱥᱟᱹᱬ ᱟᱞᱚᱢ ᱞᱟᱹᱭᱟ, ᱵᱩᱡᱷᱟᱹᱣ ᱠᱮᱜᱼᱟ? ᱟᱢ ᱫᱚᱢ ᱨᱮᱸᱜᱮᱡ ᱜᱮ ᱠᱷᱟᱹᱛᱤᱨ ᱛᱮ, ᱴᱩᱣᱟᱹᱨ ᱜᱮ ᱠᱷᱟᱹᱛᱤᱨ ᱛᱮᱧ ᱫᱩᱞᱟᱹᱲ ᱟᱠᱟᱫ ᱢᱮᱭᱟ᱾ ᱟᱨ ᱠᱤᱥᱟᱹᱬ ᱚᱲᱟᱜ ᱨᱤᱱᱤᱡ ᱛᱟᱹᱱᱤᱡ ᱠᱷᱟᱱ ᱫᱚ ᱤᱧ ᱫᱚ ᱵᱟᱹᱧ ᱫᱩᱞᱟᱹᱲ ᱵᱟᱲᱟ ᱠᱟᱢᱟ ᱦᱩᱱᱟᱹᱝ᱾ ᱦᱳ, ᱴᱷᱤᱠ ᱜᱮᱭᱟ, ᱚᱱᱟ ᱠᱟᱛᱷᱟ ᱫᱚ ᱪᱷᱟᱰᱚ᱾ ᱫᱮ, ᱞᱚᱜᱚᱱ ᱞᱚᱜᱚᱱ ᱞᱟᱝ ᱨᱩᱣᱟᱹᱲᱚᱜᱼᱟ, ᱟᱨ ᱵᱟᱠᱷᱟᱱ ᱦᱚᱲ ᱠᱚᱠᱚ ᱧᱮᱞ ᱦᱳᱭ, ᱦᱤᱡᱩᱜ ᱢᱮ, ᱦᱤᱡᱩᱜ ᱢᱮ ᱱᱚᱛᱮ᱾ ᱟᱸᱡᱚᱢ ᱞᱮ, ᱚᱱᱛᱮ ᱞᱟᱝ ᱪᱟᱞᱟᱜᱼᱟ ᱥᱮ ᱱᱚᱱᱛᱮ ᱞᱟᱝ ᱪᱟᱞᱟᱜᱼᱟ? ᱱᱚᱜᱼᱚ ᱱᱚᱛᱮ ᱜᱮᱞᱟᱝ ᱪᱟᱞᱟᱜᱼᱟ᱾ ᱱᱚᱱᱛᱮ ᱜᱮᱞᱟᱝ ᱪᱟᱞᱟᱜᱼᱟ? ᱦᱳᱭ᱾ ᱴᱷᱤᱠ ᱜᱮᱭᱟ ᱦᱤᱞᱤ, ᱱᱚᱱᱛᱮ ᱜᱮᱞᱟᱝ ᱪᱟᱞᱟᱜᱼᱟ, ᱫᱮᱞᱟ ᱦᱤᱡᱩᱜ᱾ ᱪᱚᱞᱚ᱾ ᱮ ᱴᱩᱱᱤ, ᱱᱩᱭ ᱢᱟ ᱟᱢ ᱦᱤᱞᱤ ᱠᱟᱱᱟᱭ ᱥᱮ? ᱭᱟ ᱦᱳᱭ, ᱤᱧ ᱦᱤᱞᱤ ᱠᱟᱱ ᱜᱮᱭᱟ᱾ ᱟᱫᱚ ᱟᱢ ᱦᱤᱞᱤ ᱱᱟᱹᱭ ᱥᱟᱞᱟᱜ ᱫᱚ ᱚᱠᱟᱛᱮ ᱱᱚᱛᱮ ᱫᱚ ᱪᱟᱞᱟᱜ ᱠᱟᱱᱟᱭ? ᱭᱟ, ᱚᱠᱟᱛᱮ ᱛᱟᱨᱮ ᱪᱟᱞᱟᱜ ᱠᱟᱱᱟ? ᱮ ᱴᱩᱱᱤ, ᱪᱚ ᱞᱟᱝ ᱯᱟᱸᱡᱟ ᱠᱤᱱᱟ, ᱚᱠᱟ ᱛᱮᱠᱤᱱ ᱪᱟᱞᱟᱜ ᱠᱟᱱᱟ᱾ ᱪᱚᱞᱚ, ᱪᱚᱞᱚ, ᱪᱚᱞᱚ᱾ ᱮ ᱦᱤᱞᱤ, ᱦᱮᱸ᱾ ᱭᱟ, ᱡᱟᱹᱥᱛᱤ ᱥᱟᱺᱜᱤᱧ ᱫᱚ ᱵᱟᱞᱟᱝ ᱪᱟᱞᱟᱜ, ᱱᱚᱜᱼᱚ ᱱᱚᱛᱮ ᱨᱮᱜᱮ ᱞᱟᱝ ᱜᱟᱱ ᱜᱚᱫ ᱠᱟᱜ᱾ ᱪᱚᱞᱚ ᱛᱚᱵᱮ᱾ ᱦᱳᱭ, ᱫᱮᱞᱟ ᱦᱤᱡᱩᱜ ᱢᱮ᱾ ᱪᱷᱤ, ᱪᱷᱤ, ᱪᱷᱤ᱾ ᱮ ᱴᱩᱱᱤ ᱢᱟᱥᱮ, ᱤᱧ ᱢᱟ ᱟᱹᱰᱤ ᱞᱟᱡᱟᱣ ᱜᱤᱧ ᱵᱩᱡᱷᱟᱹᱣ ᱠᱮᱫ ᱫᱚ᱾ ᱱᱩᱭ ᱟᱢ ᱦᱤᱞᱤ ᱟᱨᱚ ᱱᱮ ᱠᱷᱩᱰᱤ ᱥᱟᱞᱟᱜ᱾ ᱪᱷᱤ, ᱪᱷᱤ, ᱪᱷᱤ᱾ ᱤᱧ ᱢᱟ ᱧᱮᱞ ᱦᱚᱸ ᱱᱤᱛᱚᱜ ᱟᱹᱲᱤᱥ ᱜᱮ ᱧᱮᱞ ᱠᱮᱫ ᱠᱤᱱᱟᱹᱧ᱾ ᱢᱟᱥᱮ, ᱟᱢ ᱫᱟᱫᱟ ᱛᱟᱦᱮᱸ ᱛᱩᱞᱩᱡ ᱟᱨᱚ ᱱᱟᱹᱭ᱾ ᱪᱷᱤ, ᱪᱷᱤ, ᱪᱷᱤ᱾ ᱢᱟᱥᱮ᱾ ᱮ ᱵᱟᱫᱚᱞ, ᱚᱱᱟ ᱠᱟᱛᱷᱟ ᱫᱚ ᱟᱞᱚᱢ ᱞᱟᱹᱭᱟ, ᱵᱩᱡᱷᱟᱹᱣ ᱠᱮᱜᱼᱟᱢ? ᱜᱟᱯᱟ ᱥᱮᱛᱟᱜ ᱞᱮᱱ ᱜᱮ ᱤᱧ ᱫᱟᱫᱟ ᱴᱷᱮᱱᱤᱧ ᱞᱟᱹᱭᱟ ᱟᱨ ᱩᱱᱤ ᱫᱚ ᱵᱮᱥ ᱞᱮᱠᱟ ᱤᱧ ᱫᱚ ᱵᱟᱞᱮ ᱫᱚᱦᱚᱭᱟ, ᱞᱟᱜᱟ ᱫᱩᱜ ᱦᱚᱪᱚᱭᱟ᱾ ᱵᱟᱯᱮ ᱫᱚᱦᱚᱭᱟ, ᱵᱟᱯᱮ ᱫᱚᱦᱚᱭᱟ᱾ ᱢᱟᱥᱮ, ᱱᱩᱭ ᱫᱚ ᱟᱯᱮ ᱧᱮᱞ ᱠᱟᱛᱮ ᱯᱮ ᱟᱹᱜᱩ ᱞᱮᱫᱮ ᱛᱟᱦᱮᱸᱫ ᱥᱮ ᱵᱤᱱᱟᱹ ᱧᱮᱞ ᱠᱟᱛᱮ? ᱢᱟᱥᱮ, ᱟᱨ ᱢᱟᱲᱟᱝ ᱨᱮᱫᱚ ᱵᱟᱯᱮ ᱵᱟᱲᱟᱭᱟ ᱱᱩᱭ ᱵᱟᱹᱦᱩ ᱠᱩᱲᱤ ᱫᱚ ᱪᱮᱫ ᱞᱮᱠᱟᱱᱟᱭ ᱢᱮᱱᱛᱮ? ᱟᱫᱚ ᱢᱟᱲᱟᱝ ᱨᱮᱫᱚ ᱚᱠᱚᱭ ᱧᱮᱞ ᱟᱠᱟᱫᱮᱭᱟ, ᱞᱟᱹᱭ ᱢᱮ ᱢᱟᱥᱮ, ᱱᱚᱝᱠᱟᱱᱟᱭ ᱢᱮᱱᱛᱮ? ᱚᱠᱚᱭ ᱧᱮᱞ ᱟᱠᱟᱫᱮ? ᱪᱷᱤ, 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 ᱤᱧ ᱦᱚᱸ ᱧᱮᱞ ᱵᱟᱲᱟ ᱛᱮᱫᱚ ᱤᱧ ᱫᱚ ᱟᱹᱲᱤᱥ ᱜᱤᱧ ᱵᱩᱡᱷᱟᱹᱣᱮᱫᱼᱟ, ᱨᱟᱹᱜᱤ ᱜᱤᱧ ᱵᱩᱡᱷᱟᱹᱣ ᱪᱟᱵᱟᱭᱮᱫᱼᱟ᱾ ᱨᱟᱹᱜᱤ᱾ ᱜᱟᱯᱟ ᱥᱮᱛᱟᱜ ᱞᱮᱱ ᱜᱮ ᱤᱧ ᱫᱟᱫᱟ ᱴᱷᱮᱱᱤᱧ ᱞᱟᱹᱭᱟ ᱱᱟᱦᱟᱜ᱾ ᱞᱟᱹᱭᱟᱢ ᱱᱟᱦᱟᱜ᱾ ᱴᱷᱤᱠ ᱜᱮᱭᱟ᱾ ᱢᱩᱱᱤ, ᱪᱮᱫ ᱤᱧ ᱞᱟᱹᱭᱟ ᱢᱟᱥᱮ? ᱱᱚᱰᱮ ᱫᱚ ᱵᱟᱞᱟᱝ ᱛᱟᱦᱮᱱᱟ, ᱵᱟᱠᱷᱟᱱ ᱟᱢ ᱠᱤᱱ ᱵᱟᱲᱟᱭ ᱮᱢᱟᱱ ᱢᱮᱭᱟ ᱱᱟᱦᱟᱜ᱾ ᱪᱚᱞᱚ ᱞᱟᱝ᱾ ᱫᱮᱞᱟ, ᱫᱮᱞᱟ, ᱱᱟᱛᱮ ᱦᱤᱡᱩᱜ᱾ ᱮ ᱦᱤᱞᱤ᱾ ᱦᱚᱸ᱾ ᱱᱚᱜᱼᱚᱭ ᱛᱮᱦᱮᱧ ᱢᱟ ᱞᱟᱝ ᱨᱟᱹᱥᱠᱟᱹ ᱵᱟᱲᱟ ᱠᱮᱜᱼᱟ᱾ ᱦᱚᱸ᱾ ᱟᱨ ᱡᱩᱫᱤ ᱡᱟᱦᱟᱸ ᱛᱤᱥᱚᱜ ᱜᱮ ᱱᱟᱜ ᱟᱨ ᱨᱟᱹᱥᱠᱟᱹ ᱥᱟᱱᱟᱢ ᱠᱷᱟᱱ, ᱱᱚᱝᱠᱟ ᱜᱮ ᱠᱷᱚᱵᱚᱨ ᱜᱚᱫ ᱟᱹᱧ ᱛᱟᱞᱟᱝ ᱢᱮ, ᱦᱳᱭ᱾ ᱦᱳᱭ, ᱦᱳᱭ᱾ ᱟᱨ ᱤᱧ ᱦᱚᱸ ᱡᱩᱫᱤ ᱨᱟᱹᱥᱠᱟᱹ ᱥᱟᱱᱟᱧᱟᱢ ᱠᱷᱟᱱ ᱤᱧ ᱠᱷᱚᱵᱚᱨ ᱜᱚᱫ ᱟᱢᱟ᱾ ᱦᱚᱸ᱾ ᱮ ᱦᱤᱞᱤ᱾ ᱦᱚᱸ᱾ ᱟᱨ ᱧᱮᱞ ᱢᱮ, ᱡᱩᱫᱤ ᱡᱟᱦᱟᱸ ᱛᱤᱱ ᱨᱮᱜᱮ ᱟᱥᱟ ᱟᱛᱤᱧ ᱪᱟᱞᱟᱜᱼᱟ ᱢᱮᱱᱠᱷᱟᱱ ᱟᱢ ᱴᱷᱮᱱ, ᱮᱱᱠᱷᱟᱱ ᱢᱟᱱᱟ ᱛᱮ ᱟᱞᱚᱢ ᱢᱟᱱᱟ ᱨᱩᱣᱟᱹᱲᱤᱧᱟ, ᱦᱳᱭ᱾ ᱭᱟ, ᱵᱟᱹᱧ ᱢᱟᱱᱟ ᱢᱮᱭᱟ, ᱟᱢ ᱫᱟᱫᱟ ᱡᱩᱫᱤ ᱛᱟᱦᱮᱱᱟ ᱢᱮᱱᱠᱷᱟᱱ ᱤᱧ ᱢᱟᱱᱟ ᱢᱮᱭᱟ, ᱟᱨ ᱟᱢ ᱫᱟᱫᱟ ᱠᱚ ᱡᱩᱫᱤ ᱵᱟᱭ ᱛᱟᱦᱮᱱᱟ ᱢᱮᱱᱠᱷᱟᱱ ᱵᱟᱹᱧ ᱢᱟᱱᱟ ᱢᱮᱭᱟ, ᱥᱟᱹᱨᱤ᱾ ᱚ, ᱟᱹᱰᱤ ᱠᱩᱥᱤᱧ ᱵᱩᱡᱷᱟᱹᱣ ᱠᱮᱜᱼᱟ ᱱᱚᱣᱟ ᱠᱟᱛᱷᱟᱢ ᱞᱟᱹᱭ ᱠᱮᱫ ᱠᱷᱟᱱ᱾ ᱮ ᱦᱤᱞᱤ, ᱦᱚᱸ᱾ ᱛᱚᱵᱮ ᱱᱟ ᱟᱢᱟᱜ ᱥᱟᱭᱠᱮᱞ ᱨᱮᱫᱚ ᱫᱤᱱ ᱜᱤᱧ ᱰᱟᱭᱵᱚᱨ ᱮᱱᱟ ᱤᱧ ᱢᱟ᱾ ᱦᱚᱸ᱾ ᱮ ᱦᱤᱞᱤ, ᱦᱚᱸ᱾ ᱴᱷᱤᱠ ᱜᱮᱭᱟ, ᱫᱩ ᱟᱫᱚ ᱟᱢ ᱱᱤᱛᱚᱜ ᱚᱲᱟᱜ ᱨᱩᱣᱟᱹᱲ ᱛᱟᱞᱟᱝ ᱢᱮ, ᱤᱧ ᱦᱚᱸ ᱚᱲᱟᱜ ᱤᱧ ᱪᱟᱞᱟᱣ ᱞᱮᱱ ᱜᱮ᱾ ᱦᱳᱭ᱾ ᱦᱳᱭ, ᱫᱩ ᱢᱟ ᱪᱟᱞᱟᱜ ᱢᱮ ᱫᱩ᱾ ᱚᱠᱟ ᱨᱮᱭᱟᱜ ᱠᱷᱚᱲ ᱠᱷᱚᱲᱚᱜ ᱠᱟᱱᱟ? ᱟᱹᱲᱤᱥ ᱜᱮᱢ ᱵᱩᱡᱷᱟᱹᱣᱟ᱾ ᱦᱚᱞᱟ ᱠᱤᱱ ᱡᱩᱛᱨᱟᱹᱣ ᱟᱹᱜᱩ ᱠᱮᱫ 130 ᱴᱟᱠᱟ ᱮᱢ ᱠᱟᱛᱮ, ᱛᱮᱦᱮᱧ ᱛᱮᱠᱷᱟᱱ ᱠᱟᱱᱮ ᱠᱚᱴ ᱠᱟᱴᱚᱜ ᱠᱟᱱᱟ᱾ ᱛᱤᱱᱟᱹᱜ ᱮᱢ ᱡᱩᱛᱨᱟᱹᱣ ᱫᱟᱲᱮᱭᱟᱜᱼᱟ? ᱟᱹᱲᱤᱥ ᱜᱮᱢ ᱵᱩᱡᱷᱟᱹᱣᱟ᱾ ᱮ ᱫᱟ, ᱥᱟᱭᱠᱮᱞ ᱮᱢ ᱧᱮᱞᱮᱫ ᱛᱟᱢᱟ ᱵᱟ? ᱦᱳᱭ᱾ ᱮ ᱫᱟ, ᱢᱤᱫᱴᱮᱱ ᱠᱟᱛᱷᱟᱧ ᱞᱟᱹᱭᱟᱢ ᱞᱟᱹᱜᱤᱫᱚᱜ᱾ ᱪᱮᱫ ᱠᱟᱛᱷᱟ? ᱮ ᱫᱟ, ᱵᱟᱹᱦᱩ ᱢᱟᱥᱮ᱾ ᱢᱩᱱᱤ ᱢᱟᱹᱭ, ᱟᱢ ᱡᱮ ᱛᱮᱦᱮᱧ ᱪᱮᱫ ᱠᱚᱢ ᱞᱟᱹᱭᱮᱜᱼᱟ, ᱚᱱᱟ ᱠᱚ ᱡᱷᱚᱛᱚ ᱥᱟᱹᱨᱤ ᱜᱮᱭᱟ ᱛᱚ? ᱥᱟᱹᱨᱤ ᱜᱤᱧ ᱞᱟᱹᱭᱮᱜᱼᱟ ᱫᱟ᱾ ᱴᱷᱤᱠ ᱜᱮᱭᱟ, ᱡᱩᱫᱤ ᱟᱢ ᱥᱟᱹᱨᱤ ᱜᱮᱢ ᱞᱟᱹᱭᱮᱜᱼᱟ, ᱛᱮᱦᱮᱧ ᱜᱮ ᱢᱚᱬᱮ ᱦᱚᱲ ᱡᱟᱣᱨᱟ ᱠᱟᱛᱮ ᱩᱱᱤ ᱵᱟᱹᱦᱩ ᱫᱩᱧ ᱵᱤᱪᱟᱹᱨᱟᱭᱟ᱾ ᱟᱨ ᱡᱩᱫᱤ ᱵᱤᱪᱟᱹᱨ ᱨᱮ ᱡᱩᱫᱤ ᱥᱟᱹᱨᱤ ᱜᱮ ᱩᱰᱩᱠᱚᱜᱼᱟ, ᱵᱟᱠᱷᱟᱱ ᱛᱮᱦᱮᱧ ᱨᱮᱜᱤᱧ ᱞᱟᱜᱟ ᱩᱰᱩᱠᱮᱭᱟ᱾ ᱭᱟ, ᱜᱩᱥᱟᱹ ᱵᱟᱹᱵᱩ, ᱪᱮᱫ ᱮᱢ ᱦᱚᱦᱚᱣᱟᱫ ᱵᱚᱱᱟ ᱟᱹᱰᱤ ᱟᱠᱟ ᱯᱟᱠᱟ ᱫᱚ? ᱦᱚᱯᱚᱱ ᱵᱟ, ᱦᱳᱭ, ᱟᱫᱚ ᱱᱚᱜᱼᱚ ᱱᱚᱝᱠᱟ ᱢᱟᱱᱮ ᱟᱹᱰᱤ ᱞᱮ ᱜᱟᱲᱢᱟᱜ ᱥᱟᱲᱢᱟᱜ ᱵᱟᱲᱟ ᱟᱠᱟᱱ ᱛᱮ ᱵᱟᱝ ᱥᱩᱠ ᱧᱚᱜ ᱵᱩᱡᱷᱟᱹᱣ ᱠᱟᱛᱮ ᱱᱟᱦᱟᱜ ᱛᱮᱦᱮᱧᱟᱜ ᱫᱩᱯᱲᱩᱵ ᱫᱚᱞᱤᱧ ᱫᱚᱦᱚ ᱞᱮᱜᱼᱟ᱾ ᱟᱪᱪᱷᱟ, ᱟᱫᱚ ᱪᱮᱫ ᱚᱱᱠᱟ ᱫᱚᱯᱮ ᱜᱟᱲᱢᱟᱜ ᱥᱟᱢᱲᱟᱣ ᱜᱚᱫ ᱟᱠᱟᱱᱟ? ᱮ ᱦᱚᱯᱚᱱ ᱵᱟ, ᱟᱫᱚ ᱱᱩᱜᱼᱩ ᱱᱩᱭ ᱠᱷᱚᱲᱤ ᱵᱟᱹᱵᱩ ᱜᱮ ᱵᱟᱹᱦᱩ ᱥᱟᱞᱟᱜ ᱪᱮᱫ ᱞᱮᱠᱟᱱ ᱵᱟᱹᱲᱤᱡ ᱥᱟᱹᱜᱟᱹᱭ ᱫᱚᱦᱚ ᱟᱠᱟᱫ ᱪᱮᱛᱟ, ᱥᱩᱢᱤ ᱵᱤᱴᱤ ᱧᱮᱞ ᱟᱠᱟᱫ ᱠᱤᱱᱟᱭ, ᱚᱱᱟ ᱠᱷᱟᱹᱛᱤᱨ ᱛᱮ ᱱᱟᱦᱟᱜ ᱛᱮᱦᱮᱧᱟᱜ ᱫᱩᱯᱲᱩᱵ ᱫᱚᱞᱤᱧ ᱫᱚᱦᱚ ᱞᱮᱫ ᱛᱟᱦᱮᱸᱫ᱾ ᱦᱮᱸ, ᱜᱩᱥᱟᱹ ᱵᱟᱹᱵᱩ, ᱪᱮᱫ ᱞᱮᱠᱟᱨᱮ ᱱᱚᱝᱠᱟ ᱵᱤᱱ ᱫᱚᱥ ᱫᱟᱲᱮᱭᱟᱭ ᱠᱟᱱᱟ ᱟᱹᱞᱤᱧ ᱦᱚᱯᱚᱱ? ᱟᱹᱞᱤᱧ ᱯᱨᱚᱢᱟᱬ ᱞᱤᱧ ᱧᱟᱢ ᱟᱠᱟᱫ ᱠᱷᱟᱹᱛᱤᱨ ᱛᱮᱦᱮᱧ ᱞᱤᱧ ᱫᱚᱥᱮ ᱠᱟᱫᱮᱭᱟ ᱥᱮ ᱟᱨ ᱛᱮᱦᱮᱧ ᱞᱤᱧ ᱡᱟᱣᱨᱟ ᱟᱠᱟᱫ ᱵᱚᱱᱟ᱾ ᱪᱮᱫ ᱯᱨᱚᱢᱟᱬ ᱚᱱᱠᱟ ᱢᱮᱱᱟᱜ ᱛᱟᱹᱵᱤᱱᱟ ᱡᱮ ᱟᱹᱞᱤᱧ ᱯᱨᱚᱢᱟᱬ ᱫᱚ ᱦᱩᱭᱩᱜ ᱠᱟᱱᱟ, ᱟᱞᱮ ᱥᱩᱢᱤ ᱵᱤᱴᱤ ᱪᱮᱛᱟ ᱚᱠᱟᱨᱮ ᱧᱟᱢ ᱟᱠᱟᱫ ᱠᱤᱱᱟ ᱟᱨ ᱚᱱᱟ ᱠᱟᱛᱷᱟ ᱤᱧᱮ ᱞᱟᱹᱭ ᱠᱟᱣᱫᱤᱧᱟ᱾ ᱯᱨᱚᱢᱟᱬ ᱫᱚ ᱤᱧ ᱢᱮᱫ ᱛᱤᱧ ᱧᱮᱞ ᱟᱠᱟᱫ ᱠᱤᱱᱟ, ᱚᱱᱟ ᱠᱷᱟᱹᱛᱤᱨ ᱛᱤᱧ ᱞᱟᱹᱭᱮᱜᱼᱟ᱾ ᱴᱷᱤᱠ ᱜᱮᱭᱟ, ᱚᱠᱟᱨᱮᱢ ᱧᱮᱞ ᱠᱮᱫ ᱠᱤᱱᱟ? ᱚᱠᱟᱨᱮᱧ ᱧᱮᱞ ᱠᱮᱫ ᱠᱤᱱᱟ? ᱦᱟᱱᱮ ᱦᱟᱱᱟ ᱤᱭᱟᱹ ᱥᱮᱫ ᱨᱮ᱾ ᱤᱭᱟᱹ, ᱦᱟᱱᱟ ᱤᱭᱟᱹ ᱥᱮᱫ ᱨᱮᱫᱚ ᱚᱠᱟ ᱥᱮᱫ? ᱥᱩᱢᱤ ᱵᱤᱴᱤ, ᱟᱢ ᱯᱩᱨᱟᱹ ᱜᱚᱴᱟᱞ ᱜᱚᱴᱟᱞ ᱞᱟᱹᱭ ᱢᱮ, ᱱᱩᱠᱤᱱ ᱵᱟᱹᱦᱩ ᱟᱨ ᱱᱩᱭ ᱠᱷᱚᱲᱤ ᱵᱟᱹᱵᱩ ᱚᱠᱟᱨᱮᱢ ᱧᱟᱢ ᱞᱮᱫ ᱠᱤᱱᱟ? ᱯᱩᱨᱟᱹ ᱱᱩᱠᱩ ᱛᱮᱦᱮᱧ ᱢᱚᱬᱮ ᱦᱚᱲ ᱥᱟᱢᱱᱟ ᱨᱮ ᱞᱟᱹᱭ ᱥᱚᱫᱚᱨ ᱩᱛᱟᱹᱨ ᱢᱮᱥᱮ᱾ ᱚᱠᱟᱨᱮᱧ ᱧᱟᱢ ᱞᱮᱫ ᱠᱤᱱᱟ? ᱵᱟᱝ, ᱦᱟᱱᱟ ᱥᱚᱥᱚ ᱞᱟᱴᱟ ᱥᱮᱫ ᱨᱮ᱾ ᱥᱚᱥᱚ ᱞᱟᱴᱟ ᱨᱮᱢ ᱧᱟᱢ ᱞᱮᱫ ᱠᱤᱱᱟ? ᱛᱤᱱ ᱥᱚᱢᱚᱭᱮᱢ ᱧᱟᱢ ᱞᱮᱫ ᱠᱤᱱᱟ? ᱧᱤᱫᱟᱹ᱾ ᱧᱤᱫᱟᱹ? ᱟᱪᱪᱷᱟ, ᱦᱟᱯᱮ, ᱧᱤᱫᱟᱹᱢ ᱧᱟᱢ ᱞᱮᱫ ᱠᱤᱱᱟ? ᱧᱤᱫᱟᱹ ᱫᱚ ᱟᱢ ᱫᱚ ᱚᱸᱰᱮ ᱪᱮᱫ ᱮᱢ ᱪᱤᱠᱟᱹᱭᱮᱫ ᱛᱟᱦᱮᱸᱫ? ᱤᱧ ᱫᱚ ᱚᱠᱟᱛᱤᱧ ᱪᱟᱞᱟᱣ ᱞᱮᱱ ᱛᱟᱦᱮᱸᱫ ᱵᱟ? ᱤᱧ ᱫᱚ ᱤᱡ ᱡᱚᱝ ᱤᱧ ᱪᱟᱞᱟᱣ ᱞᱮᱱ ᱛᱟᱦᱮᱸᱫ᱾ ᱮ ᱢᱟᱹᱭ, ᱤᱡ ᱡᱚᱝ ᱮᱢ ᱪᱟᱞᱟᱣ ᱫᱚ, ᱟᱢ ᱥᱩᱢᱩᱝ ᱮᱢ ᱪᱟᱞᱟᱣᱟ ᱥᱮ ᱟᱨᱦᱚᱸ ᱚᱠᱚᱭ ᱠᱚᱠᱚ ᱛᱟᱦᱮᱸ ᱠᱟᱱᱟ? ᱤᱧ ᱥᱩᱢᱩᱝ ᱜᱤᱧ ᱪᱟᱞᱟᱣ ᱞᱮᱱ ᱛᱟᱦᱮᱸᱫ ᱫᱚ ᱟᱫᱚ᱾ ᱟᱢ ᱥᱩᱢᱩᱝ ᱮᱢ ᱪᱟᱞᱟᱣ ᱞᱮᱱᱟ? ᱟᱢ ᱥᱩᱢᱩᱝ ᱮᱢ ᱥᱮᱱ ᱞᱮᱱᱟ? ᱟᱯᱮ ᱢᱟ ᱱᱤᱛᱚᱜ ᱢᱟ ᱥᱚᱨᱠᱟᱨ ᱮᱢ ᱠᱟᱜ ᱵᱮᱱᱟ ᱞᱮᱴᱨᱤᱱ, ᱞᱮᱴᱨᱤᱱ ᱵᱟᱹᱜᱤ ᱠᱟᱛᱮ ᱪᱮᱫ ᱞᱮᱠᱟᱨᱮ ᱥᱚᱥᱚ ᱞᱟᱴᱟ ᱤᱡ ᱡᱚᱝ ᱮᱢ ᱪᱟᱞᱟᱣᱮᱱᱟ? ᱚᱱᱟ ᱦᱚᱸ ᱧᱤᱫᱟᱹ᱾ ᱚᱱᱟ ᱦᱚᱸ ᱧᱤᱫᱟᱹ, ᱛᱟᱞᱟ ᱧᱤᱫᱟᱹ᱾ ᱦᱳᱭ ᱛᱚ, ᱤᱧ ᱤᱡ ᱡᱚᱝ ᱤᱧ ᱪᱟᱞᱟᱣ ᱵᱟᱹᱧ ᱪᱟᱞᱟᱜ, ᱤᱧ ᱧᱟᱢ ᱟᱠᱟᱫ ᱠᱤᱱᱟ ᱛᱚ, ᱱᱩᱠᱤᱱ ᱢᱮᱫ ᱛᱤᱧ ᱧᱮᱞ ᱟᱠᱟᱫ ᱠᱤᱱᱟ, ᱱᱩᱠᱤᱱ ᱢᱟ ᱵᱟᱯᱮ ᱢᱮᱛᱟ ᱠᱤᱱ ᱠᱟᱱᱟ ᱤᱧ ᱯᱮ ᱢᱮᱛᱟ᱾ ᱦᱳᱭ, ᱚᱱᱟ ᱢᱟᱞᱮ ᱟᱸᱡᱚᱢ ᱠᱮᱫ ᱫᱚ, ᱧᱟᱢ ᱟᱠᱟᱫ ᱠᱤᱱᱟᱢ ᱞᱟᱹᱭᱮᱜᱼᱟ᱾ ᱟᱫᱚ ᱮᱠᱞᱟ ᱟᱢ ᱪᱤᱠᱟᱹᱛᱮᱢ ᱪᱟᱞᱟᱣ? ᱱᱩᱭ ᱠᱷᱚᱲᱤ ᱵᱟᱹᱵᱩ ᱥᱟᱞᱟᱜ ᱥᱟᱹᱜᱟᱹᱭ ᱢᱮᱱᱟᱜ ᱛᱟᱵᱤᱱᱟ ᱥᱮ ᱵᱟᱝᱟ? ᱟᱢ ᱥᱟᱹᱨᱤ ᱥᱟᱹᱨᱤ ᱞᱟᱹᱭ ᱩᱛᱟᱹᱨ ᱢᱮ᱾ ᱮᱜᱳ, ᱱᱩᱭ ᱥᱟᱞᱟᱜ ᱫᱚ ᱤᱧ ᱫᱚ ᱪᱮᱫ ᱛᱮᱫ ᱥᱟᱹᱜᱟᱹᱭ ᱢᱮᱱᱟᱜ ᱟᱠᱟᱫ ᱛᱤᱧᱟᱹ? ᱞᱟᱹᱭ ᱢᱮᱥᱮ, ᱢᱟᱹᱭ ᱫᱚ ᱡᱷᱚᱛᱚ ᱮᱲᱮ ᱠᱟᱛᱷᱟᱭ ᱞᱟᱹᱭᱟ, ᱤᱧ ᱫᱚ ᱚᱠᱟᱛᱤᱧ ᱪᱟᱞᱟᱣ ᱠᱟᱱᱟ? ᱵᱟᱹᱦᱩ, ᱟᱹᱰᱤ ᱮᱲᱮ ᱠᱟᱛᱷᱟᱭ ᱞᱟᱹᱭᱟ, ᱤᱧ ᱢᱟ ᱠᱷᱟᱹᱞᱤ ᱢᱮᱫ ᱛᱮᱢᱟ ᱵᱟᱹᱧ ᱧᱮᱞ ᱟᱠᱟᱫ ᱵᱤᱱᱟ, ᱚᱠᱟᱨᱮ ᱪᱮᱫ ᱵᱤᱱ ᱪᱤᱠᱟᱹᱭᱮᱫ ᱛᱟᱦᱮᱸᱫ ᱥᱮ? ᱟᱢ ᱫᱚ ᱚᱱᱟ ᱛᱟᱞᱟ ᱧᱤᱫᱟᱹ ᱫᱚ ᱚᱠᱟᱛᱮᱢ ᱪᱟᱞᱟᱣ ᱞᱮᱱᱛᱮ? ᱚᱠᱟᱛᱤᱧ ᱪᱟᱞᱟᱣ ᱞᱮᱱᱟ? ᱡᱟᱦᱟᱸ ᱛᱮᱜᱤᱧ ᱪᱟᱞᱟᱣ ᱞᱮᱱᱟ, ᱟᱡ ᱦᱤᱞᱤ ᱟᱢ ᱧᱮᱞ ᱟᱠᱟᱫ ᱢᱮᱭᱟᱹᱧ, ᱯᱟᱹᱛᱭᱟᱹᱜ ᱢᱮᱥᱮ᱾ ᱪᱮᱫ ᱱᱚᱝᱠᱟ ᱫᱚᱢ ᱞᱟᱹᱭᱮᱜᱼᱟ? ᱮᱱᱟ ᱤᱧ ᱫᱚ ᱵᱟᱹᱧ ᱪᱟᱞᱟᱣ ᱟᱠᱟᱱ ᱫᱚ, ᱪᱤᱠᱟᱹᱛᱤᱧ ᱯᱟᱹᱛᱭᱟᱹᱜᱼᱟ? ᱢᱮᱫ ᱛᱤᱧ ᱧᱮᱞ ᱟᱠᱟᱫ ᱢᱮᱭᱟ, ᱯᱟᱹᱛᱭᱟᱹᱜ ᱢᱮ᱾ ᱮᱱᱟ ᱡᱩᱫᱤᱢ ᱧᱮᱞ ᱟᱠᱟᱫᱤᱧ ᱠᱟᱱ ᱠᱷᱟᱱ ᱫᱚ ᱵᱟᱢ ᱞᱟᱹᱭᱩᱜ ᱠᱟᱱᱟ, ᱟᱢ ᱚᱠᱟᱛᱮᱢ ᱪᱟᱞᱟᱣ ᱞᱮᱱᱟ? ᱮᱱᱟ ᱡᱟᱦᱟᱸ ᱛᱮᱜᱤᱧ ᱪᱟᱞᱟᱣ ᱞᱮᱱᱟ, ᱧᱮᱞ ᱟᱠᱟᱫ ᱢᱮᱭᱟᱹᱧ ᱥᱮ᱾ ᱮᱱᱟ ᱡᱟᱦᱟᱸ ᱛᱮᱫᱚ ᱚᱠᱟᱛᱮᱢ ᱪᱟᱞᱟᱣ ᱞᱮᱱᱟ? ᱦᱟᱯᱮ, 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 ᱛᱷᱤᱨ ᱞᱮᱱ ᱢᱮ᱾ ᱟᱪᱪᱷᱟ, ᱟᱢ ᱡᱮ ᱛᱟᱞᱟ ᱧᱤᱫᱟᱹᱢ ᱪᱟᱞᱟᱣ ᱞᱮᱱᱟ, ᱠᱚᱲᱟ ᱦᱚᱯᱚᱱ ᱦᱩᱭ ᱠᱟᱛᱮ ᱢᱟ ᱛᱟᱞᱟ ᱧᱤᱫᱟᱹ ᱵᱟᱠᱚ ᱪᱟᱞᱟᱜ ᱠᱟᱱᱟ, ᱱᱚᱜᱼᱚᱭ ᱡᱮ ᱴᱷᱟᱹᱠᱩᱨ ᱠᱚᱠᱚ ᱩᱞᱩᱠ ᱵᱩᱞᱩᱠᱚᱜ ᱠᱟᱱᱟ, ᱟᱨ ᱟᱢ ᱛᱟᱞᱟ ᱧᱤᱫᱟᱹᱢ ᱪᱟᱞᱟᱣ ᱠᱟᱱᱟ, ᱚᱠᱟ ᱥᱟᱦᱚᱥ ᱛᱮ ᱚᱱᱠᱟ ᱫᱚᱢ ᱪᱟᱞᱟᱣ ᱜᱚᱫ ᱮᱱᱟ? ᱦᱳᱭ, ᱪᱟᱞᱟᱣ ᱞᱮᱱ ᱛᱟᱦᱮᱸ ᱫᱩᱧ, ᱟᱫᱚ᱾ ᱟᱫᱚ ᱟᱢ ᱮᱠᱞᱟ ᱜᱮᱢ ᱪᱟᱞᱟᱣ ᱞᱮᱱᱟ? ᱮᱠᱞᱟ ᱜᱤᱧ ᱪᱟᱞᱟᱣ ᱞᱮᱱ ᱛᱟᱦᱮᱸᱫ᱾ ᱟᱪᱪᱷᱟ, ᱮᱠᱞᱟᱢ ᱪᱟᱞᱟᱣ, ᱱᱚᱜᱼᱚᱭ ᱟᱢ ᱜᱮᱢᱟ ᱯᱟᱹᱛᱭᱟᱹᱣ ᱮᱠᱞᱟᱢ ᱪᱟᱞᱟᱣ ᱞᱮᱱ᱾ ᱮᱠᱞᱟ ᱫᱚ ᱵᱟᱝᱟ, ᱤᱧ ᱦᱤᱞᱤ ᱛᱟᱹᱠᱤᱱᱤᱧ ᱧᱮᱞ ᱟᱠᱟᱫ ᱠᱤᱱᱟ᱾ ᱟᱢ ᱦᱤᱞᱤ ᱛᱟᱹᱠᱤᱱᱮᱢ ᱧᱮᱞ ᱟᱠᱟᱫ ᱠᱤᱱᱟ? ᱢᱟ ᱱᱤᱛ ᱜᱮᱢ ᱞᱟᱹᱭ ᱠᱮᱫ ᱮᱠᱞᱟᱢ ᱪᱟᱞᱟᱣ ᱠᱟᱱᱟ, ᱟᱨᱦᱚᱸᱢ ᱞᱟᱹᱭ ᱟᱢ ᱦᱤᱞᱤ ᱛᱟᱹᱠᱤᱱᱮᱢ ᱧᱮᱞ ᱟᱠᱟᱫ ᱠᱤᱱᱟ᱾ ᱮ ᱥᱩᱠᱫᱮᱵ ᱵᱟᱹᱵᱩ, ᱦᱚᱸ᱾ ᱢᱤᱫᱴᱟᱝ ᱠᱩᱲᱤ ᱦᱚᱯᱚᱱ ᱛᱟᱞᱟ ᱧᱤᱫᱟᱹ ᱡᱩᱫᱤ ᱮᱠᱞᱟᱭ ᱪᱟᱞᱟᱜᱼᱟ, ᱢᱮᱱᱠᱷᱟᱱ ᱛᱚᱵᱮ ᱫᱚ ᱢᱤᱫᱴᱟᱝ ᱜᱤᱧ ᱞᱟᱹᱭᱟ, ᱱᱚᱣᱟ ᱫᱚ ᱱᱩᱭ ᱫᱚ ᱯᱟᱞᱮᱱᱮ ᱰᱟᱹᱱᱩᱜ ᱠᱟᱱᱟ᱾ ᱤᱧ ᱦᱚᱸ ᱚᱱᱠᱟ ᱜᱤᱧ ᱵᱷᱟᱹᱵᱤᱭᱮᱫᱼᱟ᱾ ᱩᱱᱟᱹᱝ ᱧᱤᱫᱟᱹ ᱦᱚᱯᱚᱱ ᱵᱟ, ᱚᱱᱠᱟᱱ ᱠᱟᱛᱷᱟ ᱟᱞᱚᱵᱤᱱ ᱞᱟᱹᱭᱟ ᱥᱮ᱾ ᱯᱟᱹᱭᱠᱷᱟᱱᱟ ᱢᱮᱱᱟᱜ ᱛᱟᱵᱚᱱᱟ᱾ ᱯᱟᱹᱭᱠᱷᱟᱱᱟ ᱢᱮᱱᱟᱜ ᱛᱟᱵᱚᱱᱟ, ᱛᱚᱵᱮ ᱪᱮᱫ ᱞᱮᱠᱟ ᱨᱮ ᱵᱟᱭ ᱚᱱᱠᱟᱱᱟ ᱢᱮᱱᱛᱮ ᱵᱤᱱ ᱞᱟᱹᱭᱮᱜᱼᱟ ᱜᱷᱩᱥᱚ ᱵᱟᱹᱵᱩ? ᱟᱫᱚ ᱚᱱᱠᱟ ᱰᱟᱹᱱ ᱢᱟᱹᱱ ᱠᱟᱛᱷᱟ ᱵᱟᱵᱤᱱ ᱢᱮᱱ ᱫᱟᱲᱮᱭᱟᱜᱼᱟ᱾ ᱪᱮᱫ ᱞᱮᱠᱟ ᱨᱮ ᱵᱟᱹᱞᱤᱧ ᱢᱮᱱ ᱫᱟᱲᱮᱭᱟᱜᱼᱟ? ᱟᱹᱞᱤᱧ ᱡᱩᱫᱤ ᱧᱤᱫᱟᱹ 12ᱴᱟ ᱟᱡ ᱮ ᱪᱟᱞᱟᱣ ᱮᱱᱟ ᱩᱱᱟᱹᱝ ᱵᱤᱨ ᱛᱟᱞᱟ, ᱛᱟᱦᱚᱞᱮ ᱠᱷᱟᱱ ᱱᱚᱣᱟ ᱫᱚ ᱪᱮᱫᱟᱜ ᱵᱟᱞᱮ ᱫᱚᱥ ᱫᱟᱲᱮᱭᱟᱵᱤᱱᱟ? ᱱᱤᱛᱚᱜ ᱫᱚ ᱡᱷᱚᱛᱚᱱᱟᱜ ᱜᱮ ᱟᱡ ᱮᱠᱞᱟᱭ ᱞᱟᱹᱭᱮᱜᱼᱟ, ᱡᱮᱛᱮ ᱵᱮᱲᱟ 12ᱴᱟ ᱛᱟᱞᱟ ᱧᱤᱫᱟᱹᱭ ᱪᱟᱞᱟᱣ ᱟᱠᱟᱱᱟ᱾ ᱴᱷᱤᱠ ᱜᱮᱭᱟ, ᱴᱷᱤᱠ ᱜᱮᱭᱟ ᱦᱚᱯᱚᱱ ᱵᱟ, ᱛᱮᱦᱮᱧ ᱞᱤᱧ ᱞᱟᱹᱭ ᱩᱛᱟᱹᱨ ᱟᱵᱤᱱ ᱠᱟᱱᱟ, ᱱᱩᱭ ᱠᱷᱚᱲᱤ ᱵᱟᱹᱵᱩ ᱡᱩᱫᱤ ᱟᱨ ᱡᱟᱦᱟᱸ ᱛᱤᱥᱤᱧ ᱧᱟᱢᱮᱭᱟ, ᱦᱚᱴᱚᱜ ᱛᱚᱯᱟᱜ ᱠᱟᱛᱮ ᱟᱯᱲᱟ ᱨᱤᱧ ᱟᱠᱟ ᱦᱚᱴᱚ ᱠᱟᱭᱟ᱾ ᱟᱢ ᱦᱚᱸᱧ ᱞᱟᱹᱭᱟᱢ ᱠᱟᱱᱟ ᱜᱷᱩᱥᱚ ᱵᱟᱹᱵᱩ, ᱚᱱᱠᱟ ᱤᱧ ᱦᱚᱯᱚᱱ ᱩᱫᱩᱜ ᱠᱟᱛᱮ ᱵᱟᱢ ᱞᱟᱹᱭ ᱫᱟᱲᱮᱭᱟᱜᱼᱟ᱾ ᱚᱱᱠᱟᱧ ᱞᱟᱹᱭ ᱠᱷᱟᱱ ᱫᱚ ᱛᱚᱵᱮ ᱟᱹᱵᱤᱱ ᱵᱟᱱᱟ ᱦᱚᱲ ᱵᱤᱱ ᱰᱟᱹᱱ ᱜᱮᱭᱟ᱾ ᱟᱹᱵᱤᱱ ᱛᱷᱤᱨᱚᱜ ᱵᱤᱱ ᱛᱚ, ᱩᱱᱟᱹᱜ ᱠᱟᱛᱷᱟ ᱵᱟᱝᱟ, ᱯᱨᱚᱢᱟᱬ ᱢᱟ ᱵᱟᱯᱮ ᱧᱟᱢ ᱫᱟᱲᱮᱭᱟᱜ ᱠᱟᱱᱟ, ᱟᱹᱦᱩ ᱛᱮ ᱠᱷᱟᱹᱞᱤ ᱯᱮ ᱨᱮᱜᱟᱲ ᱡᱷᱚᱜᱽᱲᱟᱜ ᱠᱟᱱᱟ᱾ ᱭᱟᱨ, ᱟᱹᱦᱩ ᱛᱮᱫᱚ ᱦᱚᱲ ᱨᱮᱱ ᱦᱚᱯᱚᱱ ᱠᱚᱫᱚ ᱚᱱᱠᱟ ᱫᱚ ᱵᱟᱠᱚ ᱫᱚᱥ ᱠᱚᱣᱟ᱾ ᱦᱳᱭ᱾ ᱵᱟᱝ ᱧᱮᱞ ᱠᱟᱛᱮ, ᱵᱟᱝ ᱠᱚᱭᱚᱜ ᱠᱟᱛᱮ ᱟᱹᱦᱩ ᱛᱮᱫᱚ ᱪᱮᱫ ᱵᱮᱱ ᱫᱚᱥ ᱠᱚᱣᱟ ᱟᱵᱚ ᱫᱚ? ᱟᱨ ᱤᱧ ᱢᱤᱫᱴᱮᱱ ᱠᱟᱛᱷᱟᱧ ᱞᱟᱹᱭᱟ, ᱱᱚᱣᱟ ᱟᱹᱛᱩ ᱛᱟᱞᱟᱨᱮ ᱤᱧᱤᱧ ᱦᱚᱯᱚᱱᱮ ᱵᱚᱫᱱᱟᱢ ᱟᱠᱟᱫᱮᱭᱟ, ᱢᱟᱱᱮ ᱫᱚ ᱟᱹᱞᱤᱧ ᱫᱚ ᱢᱟᱱᱦᱟᱹᱱᱤ 50,000 ᱴᱟᱠᱟ ᱞᱤᱧ ᱦᱟᱛᱟᱣᱟ᱾ ᱟᱨ ᱱᱚᱜᱼᱚᱭ ᱠᱷᱟᱹᱞᱤ ᱠᱷᱟᱹᱞᱤ ᱱᱟᱜ ᱛᱮᱞᱮ ᱫᱩᱲᱩᱵ ᱮᱱᱟ, ᱱᱚᱣᱟ ᱵᱟᱵᱚᱫ ᱛᱮ ᱰᱟᱸᱰᱚᱢᱮᱫ ᱵᱤᱱᱟᱞᱮ, 10,000 ᱴᱟᱠᱟ ᱵᱤᱱ ᱮᱢᱚᱜᱼᱟ᱾ ᱟᱨ ᱱᱚᱜᱼᱚᱭ ᱛᱮᱦᱮᱧ ᱢᱚᱝᱜᱚᱞᱵᱟᱨ, ᱫᱟᱨᱟᱭ ᱠᱟᱱ ᱢᱚᱝᱜᱚᱞᱵᱟᱨ ᱥᱩᱫᱷᱟᱹ ᱛᱮ ᱱᱚᱜᱼᱚᱭ ᱛᱤᱱᱟᱹᱜ ᱠᱚᱭ ᱠᱷᱚᱛ ᱠᱚᱭ ᱟᱠᱟᱱᱟ, ᱚᱱᱟ ᱡᱷᱚᱛᱚᱱᱟᱜ ᱵᱤᱱ ᱮᱢᱚᱜᱼᱟ᱾ ᱟᱨ ᱱᱚᱜᱼᱚ ᱱᱚᱝᱠᱟ ᱵᱟᱹᱵᱩ ᱞᱮ ᱞᱟᱹᱭ ᱦᱚᱴᱚᱣᱟᱫ ᱵᱤᱱᱟ, ᱦᱤᱡᱩᱜ ᱠᱟᱱ ᱢᱚᱝᱜᱚᱞᱵᱟᱨ ᱛᱮ ᱥᱚᱡᱽ ᱵᱤᱱ, ᱟᱨ ᱵᱟᱠᱷᱟᱱ ᱞᱮ ᱱᱤᱢ ᱰᱟᱹᱣᱨᱟᱹ ᱟᱵᱤᱱᱟ᱾ ᱦᱳᱭ, ᱪᱚᱞᱚ ᱵᱚᱱ ᱟᱵᱚ ᱫᱚ᱾ ᱮᱜᱳ, ᱵᱟᱢ ᱯᱟᱹᱛᱭᱟᱹᱣ ᱞᱮᱱ ᱜᱮᱭᱟ, ᱦᱮᱸ? ᱮᱜᱳ, ᱤᱧ ᱫᱚ ᱵᱟᱹᱧ ᱵᱷᱩᱞ ᱟᱠᱟᱫ ᱫᱚ ᱚᱠᱟᱨᱤᱧ ᱯᱟᱹᱛᱭᱟᱹᱜᱼᱟ? ᱮ ᱢᱟᱹᱭ, ᱟᱢ ᱞᱟᱹᱭ ᱢᱮᱥᱮ ᱵᱟᱹᱦᱩ, ᱥᱟᱹᱨᱤ ᱥᱟᱹᱨᱤᱢ ᱧᱮᱞ ᱞᱮᱫᱮᱭᱟ ᱥᱮ ᱠᱷᱟᱹᱞᱤ ᱠᱷᱟᱹᱞᱤ? ᱥᱟᱹᱨᱤ ᱜᱤᱧ ᱧᱮᱞ ᱞᱮᱫᱮ ᱠᱷᱟᱹᱛᱤᱨ ᱛᱤᱧ ᱞᱟᱹᱭᱮᱜᱼᱟ ᱥᱮ᱾ ᱦᱳᱭ, ᱡᱩᱫᱤ ᱥᱟᱹᱨᱤ ᱜᱮᱢ ᱧᱮᱞ ᱞᱮᱫᱮᱭᱟ, ᱟᱢ ᱚᱱᱟ ᱥᱚᱥᱚ ᱞᱟᱴᱟ ᱩᱱᱟᱹᱜ ᱧᱤᱫᱟᱹ ᱫᱚ ᱪᱮᱫ ᱪᱤᱠᱟᱹᱢ ᱪᱟᱞᱟᱣ ᱞᱮᱱᱟ? ᱦᱳᱭ, ᱢᱟᱹᱭ ᱠᱩᱞᱤᱭᱟᱢ ᱥᱮ ᱪᱮᱫ ᱪᱤᱠᱟᱹᱭ ᱪᱟᱞᱟᱣᱟ ᱚᱱᱟ ᱥᱚᱥᱚ ᱞᱟᱴᱟ ᱫᱚ ᱩᱱᱟᱹᱜ ᱧᱤᱫᱟᱹ ᱫᱚ? ᱮ ᱫᱟ, ᱪᱟᱞᱟᱣ ᱞᱮᱱᱟ, ᱤᱧ ᱫᱚ ᱤᱡᱚᱝ ᱤᱧ ᱪᱟᱞᱟᱣ ᱞᱮᱱ ᱛᱟᱦᱮᱸ ᱫᱚ᱾ ᱤᱡᱚᱝ ᱢᱟᱛᱚ ᱩᱱᱫᱤᱱ ᱢᱟᱛᱚ ᱵᱟᱢ ᱪᱟᱞᱟᱜ ᱛᱟᱦᱮᱸ ᱥᱚᱥᱚ ᱞᱟᱴᱟ ᱢᱟ᱾ ᱟᱨ ᱤᱭᱟᱹ, ᱵᱟᱹᱦᱩ, ᱢᱟᱱᱮ ᱵᱟᱹᱦᱩ ᱞᱟᱹᱭ ᱞᱟᱹᱜᱤᱫ ᱠᱷᱟᱱ ᱥᱚᱥᱚ ᱞᱟᱴᱟᱢ ᱪᱟᱞᱟᱣ ᱜᱚᱫ ᱮᱱᱟ, ᱢᱟᱱᱮ ᱩᱱᱤ ᱧᱮᱞ ᱞᱟᱹᱜᱤᱫ ᱮᱢ ᱪᱟᱞᱟᱣ ᱮᱱᱟ ᱤᱡᱚᱝ, ᱛᱟᱨᱯᱚᱨᱮᱢ ᱧᱮᱞ ᱠᱮᱫᱮ ᱛᱮ ᱱᱚᱜᱼᱚᱭ ᱛᱮᱦᱮᱧ ᱱᱩᱱᱟᱹᱜ ᱦᱚᱲᱮᱢ ᱡᱟᱣᱨᱟ ᱦᱚᱪᱚ ᱠᱮᱫ ᱵᱚᱱ ᱛᱮ ᱱᱚᱜᱼᱚ ᱱᱚᱝᱠᱟᱢ ᱚᱯᱚᱢᱟᱱ ᱠᱮᱫ ᱞᱤᱧᱟ ᱵᱟ? ᱦᱮᱸ? ᱢᱟᱱᱮ ᱟᱢ ᱫᱚ, ᱢᱟᱱᱮ ᱟᱹᱞᱤᱧᱟᱜ ᱥᱤᱯᱤᱵᱤᱞ ᱥᱟᱹᱜᱟᱹᱭ, ᱢᱟᱱᱮ ᱵᱮᱥ ᱛᱟᱦᱮᱱ ᱵᱟᱢ ᱠᱷᱚᱡᱚᱜ ᱠᱟᱱᱟ ᱛᱚ? ᱢᱟᱱᱮ ᱟᱹᱞᱤᱧ ᱪᱮᱫ ᱞᱮᱠᱟ ᱞᱤᱧ ᱵᱤᱵᱟᱹᱫᱚᱜ ᱢᱟ, ᱵᱟᱹᱦᱩ ᱱᱚᱰᱮ ᱠᱷᱚᱱᱤᱧ ᱫᱟᱞ ᱩᱰᱩᱠ ᱢᱟ, ᱚᱱᱟᱢ ᱠᱷᱚᱡᱚᱜ ᱠᱟᱱ ᱛᱟᱦᱮᱸᱫ ᱛᱚ? ᱚᱱᱟ ᱠᱷᱟᱹᱛᱤᱨ ᱛᱮ ᱵᱟᱹᱦᱩ ᱫᱚ ᱢᱟᱱᱮ ᱤᱧ ᱴᱷᱮᱱ ᱠᱷᱟᱨᱟᱯ ᱱᱚᱡᱚᱨ ᱛᱮᱧ ᱧᱮᱞ ᱢᱟ, ᱚᱱᱟ ᱠᱷᱟᱹᱛᱤᱨ ᱚᱱᱟᱢ ᱫᱚᱥᱮ ᱠᱟᱱ ᱛᱟᱦᱮᱸᱫ ᱵᱟ? ᱮ ᱫᱟ, ᱚᱱᱠᱟ ᱠᱟᱛᱷᱟ ᱫᱚ ᱵᱟᱝᱟ, ᱤᱧ ᱫᱚ ᱥᱟᱹᱨᱤ ᱥᱟᱹᱨᱤ ᱜᱤᱧ ᱞᱟᱹᱭ ᱫᱚ᱾ ᱚᱱᱠᱟ ᱠᱟᱛᱷᱟ ᱡᱩᱫᱤ ᱵᱟᱝᱟ, ᱟᱫᱚ ᱪᱮᱫ? ᱱᱚᱣᱟ ᱫᱚ ᱪᱮᱫ ᱪᱟᱹᱞᱩ ᱞᱮᱱᱟ, ᱦᱮᱸ? ᱪᱮᱫ ᱪᱟᱹᱞᱩ ᱞᱮᱱᱟ ᱟᱢ ᱫᱚ ᱵᱟᱢ ᱵᱟᱲᱟᱭᱟ ᱥᱮ ᱪᱮᱫ ᱮᱢ ᱪᱤᱠᱟᱹᱭᱮᱫ ᱛᱟᱦᱮᱸ ᱫᱚ? ᱩᱱᱠᱩ ᱩᱱᱟᱹᱜ ᱠᱟᱛᱷᱟ ᱵᱟᱝᱟ, ᱛᱷᱤᱨᱚᱜ ᱢᱮ᱾ ᱵᱟᱢ ᱞᱟᱹᱭ ᱞᱮᱜᱼᱟ? ᱛᱷᱤᱨᱚᱜ ᱢᱮ, ᱟᱢ ᱵᱟᱹᱦᱩ ᱪᱮᱫ ᱟᱞᱚᱢ ᱢᱮᱛᱟᱭᱟ ᱥᱮ? ᱩᱱᱟᱹᱜ ᱦᱚᱲ ᱥᱟᱢᱟᱝ ᱨᱮᱢᱟ ᱱᱚᱝᱠᱟᱢ ᱫᱚᱥ ᱠᱮᱫᱮ ᱛᱮ ᱪᱮᱫ ᱦᱚᱸ ᱵᱟᱢ ᱞᱟᱹᱭ ᱫᱟᱲᱮᱭᱟᱜᱼᱟ᱾ ᱱᱤᱛᱚᱜ ᱩᱱᱠᱩ ᱠᱚ ᱪᱟᱞᱟᱣᱮᱱ ᱠᱷᱟᱱ ᱫᱚ ᱱᱤᱛᱚᱜ ᱫᱚᱢ ᱞᱟᱹᱭᱟ ᱠᱷᱟᱹᱯᱟᱹᱨᱤᱭᱟᱹᱜ ᱠᱟᱱᱟ ᱱᱚᱰᱮ ᱵᱟ? ᱠᱷᱟᱹᱯᱟᱹᱨᱤᱭᱟᱹᱜ ᱠᱟᱱᱟᱞᱤᱧ, ᱦᱳᱭ ᱛᱚᱵᱮ ᱫᱟ, ᱟᱞᱚ ᱠᱷᱟᱹᱞᱤ ᱜᱤᱧ ᱞᱟᱹᱭ ᱠᱟᱜ ᱤᱧ᱾ ᱛᱷᱤᱨᱚᱜ ᱢᱮ᱾ ᱱᱤᱛᱚᱜ ᱮᱱᱟᱧ ᱵᱩᱡᱷᱟᱹᱣ ᱧᱟᱢ ᱠᱮᱜᱼᱟ, ᱵᱩᱡᱷᱟᱹᱣ᱾ ᱢᱟᱱᱮ ᱵᱟᱹᱦᱩ ᱫᱚ ᱵᱟᱭ ᱠᱷᱟᱨᱟᱯᱟ, ᱠᱷᱟᱨᱟᱯ ᱠᱷᱟᱱ ᱥᱩᱫᱷᱩ ᱟᱢ᱾